ᱚᱱᱟ ᱟᱹᱰᱤ ᱵᱟᱝ ᱴᱷᱤᱠ, ᱟᱢ ᱵᱟᱝᱛᱮ ᱵᱷᱩᱛ ᱠᱚᱠᱚ ᱚᱛᱟᱧ ᱠᱟᱱᱟ ᱧᱤᱫᱟᱹ᱾ ᱟᱫᱚ ᱥᱟᱣᱩᱱᱰ ᱛᱟᱢ ᱵᱟᱭ ᱟᱸᱡᱚᱢᱚᱜ ᱠᱟᱱᱟ ᱵᱷᱤᱰᱤᱭᱳ ᱨᱮ᱾ ᱵᱷᱤᱰᱤᱭᱳ ᱨᱮ? ᱦᱮᱸ᱾ ᱥᱟᱹᱨᱤ ᱜᱮ? ᱥᱟᱹᱨᱤ ᱜᱮ᱾ ᱦᱮᱸ? ᱟᱨ ᱛᱮᱦᱮᱧᱟᱜ ᱵᱷᱤᱰᱤᱭᱳᱧ ᱟᱲᱟᱜ ᱟᱠᱟᱫ, ᱟᱫᱚ ᱠᱚᱢᱮᱱᱴ ᱦᱮᱡ ᱟᱠᱟᱱᱟ ᱴᱷᱟᱹᱠᱩᱨ ᱫᱟ ᱦᱟᱜ ᱵᱟᱨᱮᱛᱮ᱾ ᱠᱮᱢᱨᱟ ᱠᱟᱹᱴᱤᱡ ᱮᱢ ᱜᱷᱟᱥᱟᱣ ᱵᱟᱲᱟᱭᱮᱫᱼᱟ? ᱦᱳᱭ, ᱥᱟᱯᱷᱟ ᱧᱚᱜ᱾ ᱦᱳᱭ, ᱢᱟᱱᱮ ᱠᱞᱤᱭᱟᱨ ᱫᱷᱟᱨᱟ ᱧᱮᱞᱚᱜ ᱢᱟ ᱪᱮ? ᱫᱩᱠ ᱡᱟᱞᱟ ᱛᱮᱜᱮ ᱵᱷᱤᱰᱤᱭᱳᱧ ᱵᱮᱱᱟᱣᱟ, ᱚᱱᱠᱟ ᱵᱟᱭ ᱪᱮᱦᱨᱟ᱾ ᱫᱩᱠ ᱛᱟᱦᱮᱱ ᱨᱮᱦᱚᱸᱧ ᱟᱯᱮ ᱠᱚᱴᱷᱮᱱ ᱫᱚ ᱞᱟᱸᱫᱟ ᱦᱩᱭᱩᱜ ᱜᱮᱭᱟ ᱛᱟᱵᱚᱱ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨᱦᱚᱸ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 21 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞᱵᱟᱨ, ᱟᱨ ᱴᱟᱭᱤᱢ ᱥᱟᱰᱮ ᱠᱟᱱᱟ 12ᱴᱟ 35, ᱟᱨ ᱟᱹᱰᱤ ᱟᱬᱜᱟᱛ ᱨᱮ ᱛᱟᱵᱚᱱ ᱟᱞᱮ ᱴᱟᱴᱟ ᱢᱳᱴᱚᱨᱥ ᱴᱮᱞᱠᱳ ᱢᱚᱭᱫᱟᱱ ᱤᱧ ᱥᱮᱴᱮᱨ ᱟᱠᱟᱱᱟ᱾ ᱢᱮᱱᱫᱚ ᱱᱟᱦᱟᱜ ᱨᱤᱯᱳᱨᱴᱤᱝ ᱛᱟᱦᱮᱸ ᱞᱮᱱᱟ 1 ᱵᱟᱡᱮ, ᱟᱫᱚ 12ᱴᱟ 35 ᱨᱮ ᱱᱟᱦᱟᱜ, ᱢᱟᱱᱮ ᱟᱹᱰᱤ ᱟᱬᱜᱟᱛ ᱨᱤᱧ ᱥᱮᱴᱮᱨ ᱟᱠᱟᱱᱟ᱾ ᱟᱨ ᱨᱩᱢ ᱨᱮ ᱛᱟᱦᱮᱸ ᱛᱟᱦᱮᱸ ᱛᱮᱦᱚᱸ ᱟᱹᱲᱤᱥ ᱜᱮ ᱵᱩᱡᱷᱟᱹᱜ ᱠᱟᱱ ᱫᱚ ᱛᱟᱵᱚᱱ, ᱛᱤᱱᱟᱹᱜ ᱮᱢ ᱜᱤᱛᱤᱡ ᱫᱩᱲᱩᱵ ᱵᱟᱲᱟᱭᱟ ᱨᱩᱢ ᱨᱮᱦᱚᱸ, ᱚᱱᱟ ᱦᱤᱥᱟᱹᱵ ᱛᱮ ᱱᱟᱦᱟᱜ ᱟᱬᱜᱟᱛ ᱨᱤᱧ ᱚᱰᱚᱠ ᱦᱮᱡ ᱟᱠᱟᱱᱟ ᱱᱟᱦᱟᱜ ᱛᱟᱵᱚᱱ᱾ ᱟᱨ ᱛᱮᱦᱮᱧ ᱢᱟ ᱱᱟᱦᱟᱜ ᱡᱮ ᱟᱨ ᱰᱤ ᱥᱴᱮᱰᱤᱭᱟᱢ ᱨᱮ ᱟᱞᱮ ᱴᱟᱴᱟ ᱢᱳᱴᱚᱨᱥ ᱥᱟᱜ ᱢᱮᱪ ᱢᱮᱱᱟᱜᱼᱟ, ᱢᱮᱱᱫᱚ ᱱᱟᱦᱟᱜ ᱟᱱᱫᱷᱨᱟ ᱥᱯᱳᱨᱴᱤᱝ ᱤᱭᱩᱱᱤᱭᱚᱱ ᱥᱟᱞᱟᱜ ᱱᱟᱦᱟᱜ ᱢᱮᱱᱟᱜᱼᱟ ᱛᱟᱵᱚᱱ, ᱢᱮᱱᱫᱚ 3:30 ᱵᱟᱡᱮ ᱠᱷᱚᱱᱟᱜ᱾ ᱟᱫᱚ ᱱᱚᱜᱼᱚᱭ ᱱᱚᱝᱠᱟᱱᱟᱜ ᱥᱟᱡᱟᱣ ᱥᱟᱯᱲᱟᱣ ᱨᱮᱰᱤ ᱠᱟᱛᱮ ᱤᱧ ᱚᱰᱚᱠ ᱟᱠᱟᱱᱟ ᱤᱧ ᱦᱚᱸ, ᱟᱨ ᱵᱚᱥᱚ ᱢᱚᱥᱚ ᱫᱷᱟᱨᱟ ᱜᱮ ᱧᱮᱞᱚᱜ ᱠᱟᱱᱟ, ᱪᱮᱫ ᱠᱚᱪᱚᱝ ᱦᱟᱱᱟ ᱱᱟᱣᱟ ᱫᱩᱠ ᱪᱤᱱᱛᱟ ᱩᱭᱦᱟᱹᱨ ᱠᱚᱨᱮ ᱢᱤᱱᱟᱹᱧᱟ᱾ ᱟᱨ ᱚᱱᱟ ᱦᱤᱥᱟᱹᱵ ᱛᱮ ᱱᱟᱦᱟᱜ ᱢᱚᱱᱮ ᱡᱤᱣᱤ ᱠᱚ ᱠᱟᱹᱴᱤᱡ ᱡᱤᱭᱟᱹᱲ ᱵᱟᱭ ᱧᱮᱞᱚᱜ ᱠᱟᱱᱟ, ᱟᱫᱚ ᱵᱚᱲᱮ ᱛᱮᱜᱮ ᱞᱟᱸᱫᱟ ᱦᱩᱭᱩᱜ ᱠᱟᱱᱟ ᱛᱟᱵᱚᱱ, ᱟᱨ ᱪᱤᱠᱟᱹᱭᱟᱢ᱾ ᱟᱫᱚ ᱛᱮᱦᱮᱧᱟᱜ ᱢᱮᱪ ᱢᱟ ᱱᱟᱦᱟᱜ ᱥᱮᱱ ᱦᱩᱭᱩᱜ ᱠᱟᱱᱟ, ᱟᱨ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ ᱚᱱᱟ ᱢᱟ ᱚᱠᱛᱚ ᱜᱮ ᱱᱟᱦᱟᱜ ᱞᱟᱹᱭᱟ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ, ᱛᱮᱦᱮᱧᱟᱜ ᱵᱷᱤᱰᱤᱭᱳ ᱦᱚᱸ ᱱᱟᱦᱟᱜ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ ᱛᱟᱵᱚᱱ᱾ ᱟᱨ ᱢᱮᱪ ᱠᱚ ᱱᱟᱦᱟᱜ ᱚᱱᱮ ᱚᱱᱠᱟ ᱤᱱᱡᱩᱨᱤ ᱤᱫᱤ ᱛᱮ ᱱᱟᱦᱟᱜ ᱤᱧ ᱢᱟ ᱵᱟᱹᱧ ᱠᱷᱮᱞᱮᱜᱼᱟ, ᱚᱱᱟᱜᱮ ᱫᱩᱠ ᱵᱩᱡᱷᱟᱹᱜ ᱠᱟᱱᱟ, ᱚᱱᱟ ᱠᱚᱦᱚᱸ ᱩᱭᱦᱟᱹᱨ ᱦᱩᱭᱩᱜ ᱠᱟᱱᱟ, ᱮᱱᱮᱡ ᱯᱟᱹᱨᱠᱟᱹᱣ ᱡᱟᱸᱜᱟ ᱵᱟᱝ ᱮᱱᱮᱡ ᱦᱩᱭᱩᱜ ᱠᱟᱱᱟ᱾ ᱟᱨ ᱱᱚᱣᱟ ᱢᱟᱲᱟᱝ ᱵᱷᱤᱰᱤᱭᱳ ᱨᱮᱜᱮ, ᱱᱚᱣᱟ ᱢᱟᱲᱟᱝ ᱵᱷᱤᱰᱤᱭᱳ ᱨᱮ ᱱᱟᱦᱟᱜ ᱦᱮᱴ ᱨᱮ, ᱱᱚᱣᱟ ᱢᱟᱲᱟᱝ ᱵᱷᱤᱰᱤᱭᱳ ᱨᱮᱢᱟ ᱱᱟᱦᱟᱜ ᱤᱧ ᱞᱟᱹᱭ ᱟᱠᱟᱫ ᱛᱟᱵᱚᱱ ᱛᱤᱥ ᱠᱷᱚᱱᱟᱜ ᱤᱧ ᱠᱷᱮᱞᱟ᱾ ᱟᱨ ᱚᱱᱮ ᱚᱱᱠᱟ ᱱᱟᱦᱟᱜ ᱟᱹᱰᱤ ᱥᱩᱨ ᱫᱤᱱ ᱠᱷᱚᱱᱟᱜ ᱱᱟᱦᱟᱜ ᱤᱧᱦᱚᱸ ᱠᱷᱮᱞᱤᱧ ᱮᱦᱚᱵᱟ᱾ ᱟᱨ ᱤᱱᱡᱩᱨᱤ ᱠᱷᱟᱹᱛᱤᱨ ᱛᱮᱜᱮ ᱱᱟᱦᱟᱜ ᱤᱧᱦᱚᱸ ᱵᱟᱹᱧ ᱠᱷᱮᱞᱮᱜᱼᱟ ᱛᱟᱵᱚᱱ᱾ ᱟᱫᱚ ᱤᱱᱡᱩᱨᱤ ᱠᱚᱢᱟ ᱱᱟᱦᱟᱜ ᱵᱮᱥ ᱢᱟ ᱵᱮᱥ ᱟᱠᱟᱱᱟ, ᱟᱫᱚ ᱵᱚᱰᱤ ᱠᱚᱜᱮ ᱱᱟᱦᱟᱜ ᱟᱨ ᱵᱮᱥ ᱴᱷᱤᱠ ᱵᱟᱝ ᱨᱤᱠᱚᱵᱷᱟᱨᱤ ᱟᱠᱟᱱ ᱛᱮ ᱤᱧᱦᱚᱸ ᱢᱟᱱᱮ ᱯᱩᱨᱟᱹ ᱯᱷᱤᱴᱱᱮᱥ ᱵᱟᱝ ᱵᱩᱡᱷᱟᱹᱣ ᱤᱫᱤ ᱛᱮ ᱱᱟᱦᱟᱜ ᱤᱧᱦᱚᱸ ᱩᱱᱟᱹᱜ ᱵᱟᱹᱧ ᱠᱷᱮᱞ ᱤᱫᱤ ᱜᱚᱫᱚᱜᱼᱟ ᱱᱟᱦᱟᱜ ᱢᱮᱪ ᱠᱚᱦᱚᱸ ᱛᱟᱵᱚᱱ᱾ ᱟᱫᱚ ᱱᱟᱦᱟᱜ ᱟᱹᱰᱤ ᱞᱚᱜᱚᱱ ᱠᱷᱮᱞ ᱦᱩᱭᱩᱜᱼᱟ ᱱᱟᱦᱟᱜ, ᱯᱷᱤᱴᱱᱮᱥ ᱠᱷᱟᱹᱛᱤᱨ ᱛᱮ ᱱᱟᱦᱟᱜ ᱯᱨᱮᱠᱴᱤᱥ ᱠᱚᱢᱟ ᱚᱱᱮ ᱚᱱᱠᱟ ᱡᱟᱹᱨᱤ ᱟᱠᱟᱱᱟ, ᱵᱷᱤᱰᱤᱭᱳ ᱠᱚᱢᱟ ᱯᱮ ᱧᱮᱞ ᱵᱟᱲᱟᱭᱮᱫ ᱜᱮᱭᱟ ᱛᱟᱵᱚᱱ᱾ ᱟᱫᱚ ᱴᱷᱤᱠ ᱜᱮᱭᱟ, ᱵᱷᱤᱰᱤᱭᱳ ᱨᱮ ᱡᱚᱲᱟᱣ ᱛᱟᱦᱮᱱ ᱯᱮ᱾ ᱟᱨ ᱛᱮᱦᱮᱧᱟᱜ ᱢᱳᱥᱚᱢ ᱯᱟᱜᱚ ᱠᱚᱢᱟ ᱱᱟᱦᱟᱜ ᱛᱟᱵᱚᱱ ᱛᱟᱡᱟ ᱟᱠᱟᱫᱼᱟᱭ, ᱱᱚᱝᱠᱟ ᱢᱳᱥᱚᱢ ᱯᱟᱜᱚ, ᱦᱳᱭ, ᱱᱚᱝᱠᱟ ᱢᱳᱥᱚᱢ ᱯᱟᱜᱚ ᱱᱟᱦᱟᱜ ᱛᱟᱦᱮᱱ ᱠᱷᱟᱱ ᱢᱟ ᱛᱮᱦᱮᱧᱟᱜ ᱢᱮᱪ ᱢᱟ ᱱᱟᱦᱟᱜ ᱠᱷᱮᱞ ᱡᱚᱠᱷᱟᱜ ᱩᱱᱟᱹᱜ ᱩᱛᱟᱹᱨ ᱵᱟᱭ ᱞᱟᱸᱜᱟᱜᱼᱟ, ᱟᱨ ᱥᱤᱛᱩᱝ ᱡᱚᱠᱷᱟᱜ ᱫᱚ ᱟᱹᱰᱤ ᱠᱮᱴᱮᱡ ᱞᱟᱸᱜᱟᱜᱼᱟ ᱛᱟᱵᱚᱱ᱾ ᱟᱫᱚ ᱠᱚᱲᱟ ᱠᱚ ᱵᱟᱠᱚ ᱦᱮᱡ ᱟᱠᱟᱱᱟ, ᱟᱨ ᱫᱤᱱ ᱵᱮᱲᱟ ᱫᱚ ᱱᱟᱦᱟᱜ ᱱᱚᱜᱼᱚ ᱱᱚᱝᱠᱟ ᱟᱞᱮ ᱴᱮᱞᱠᱳ ᱴᱟᱴᱟ ᱢᱳᱴᱚᱨᱥ ᱢᱚᱭᱫᱟᱱ ᱫᱚ ᱱᱟᱦᱟᱜ ᱯᱷᱟᱸᱠᱟ ᱯᱷᱟᱸᱠᱟ ᱫᱷᱟᱨᱟ ᱜᱮ ᱢᱮᱱᱟᱜᱼᱟ ᱛᱟᱵᱚᱱ ᱫᱤᱱ ᱵᱮᱲᱟ ᱫᱚ᱾ ᱠᱷᱟᱹᱞᱤ ᱥᱮᱛᱟᱜ ᱵᱮᱲᱟ ᱟᱨ ᱟᱹᱭᱩᱵ ᱵᱮᱲᱟ ᱜᱮ ᱱᱟᱦᱟᱜ ᱱᱚᱸᱰᱮ ᱫᱚ ᱦᱤᱡᱩᱜ ᱟᱠᱚ ᱦᱚᱲ ᱠᱚ ᱫᱟᱹᱲ ᱵᱟᱲᱟ᱾ ᱟᱨ ᱠᱚᱲᱟ ᱠᱚ ᱱᱟᱦᱟᱜ ᱠᱚ ᱦᱤᱡᱩᱜ ᱠᱟᱱ ᱜᱮᱭᱟ ᱯᱟᱞᱮᱱ, ᱚᱰᱚᱠ ᱟᱠᱟᱱᱟ ᱠᱚ᱾ ᱟᱫᱚ 1 ᱵᱟᱡᱮ ᱨᱤᱯᱳᱨᱴᱤᱝ ᱫᱚ ᱛᱟᱵᱚᱱ, ᱟᱨ ᱱᱚᱰᱮ ᱠᱷᱚᱱᱟᱜ ᱫᱚ ᱱᱟᱦᱟᱜ ᱞᱮ ᱚᱰᱚᱠᱚᱜᱼᱟ, 1 ᱵᱟᱡᱮ ᱨᱤᱯᱳᱨᱴᱤᱝ ᱠᱟᱛᱮ ᱱᱟᱦᱟᱜ ᱯᱟᱠᱷᱟᱯᱟᱠᱷᱤ 1:45 ᱞᱮᱠᱟ ᱱᱟᱦᱟᱜ ᱱᱚᱰᱮ ᱴᱮᱞᱠᱳ ᱥᱴᱮᱰᱤᱭᱟᱢ ᱠᱷᱚᱱᱟᱜ ᱫᱚ ᱱᱟᱦᱟᱜ ᱵᱚᱥ ᱛᱮᱞᱮ ᱚᱰᱚᱠᱚᱜᱼᱟ, ᱢᱮᱱᱫᱚ JRD stadium ᱛᱮ ᱱᱟᱦᱟᱜ᱾ ᱟᱨ ᱚᱱᱟ ᱦᱤᱥᱟᱹᱵ ᱛᱮ ᱱᱟᱦᱟᱜ ᱠᱚᱲᱟ ᱠᱚᱦᱚᱸ ᱦᱤᱡᱩᱜ ᱪᱮᱛᱟᱱ ᱨᱮ ᱢᱮᱱᱟᱜ ᱠᱚᱣᱟ᱾ ᱟᱫᱚ ᱤᱧ ᱫᱚ ᱨᱩᱢ ᱨᱮ ᱛᱟᱦᱮᱸ ᱛᱟᱦᱮᱸ ᱛᱮ ᱟᱹᱲᱤᱥ ᱤᱫᱤ ᱛᱮ ᱱᱟᱦᱟᱜ ᱟᱹᱰᱤ ᱟᱬᱜᱟᱛ ᱨᱤᱧ ᱥᱮᱴᱮᱨ ᱟᱠᱟᱱᱟ ᱛᱟᱵᱚᱱ᱾ ᱟᱫᱚ ᱴᱷᱤᱠ ᱜᱮᱭᱟ, ᱮᱱᱛᱮ ᱨᱮᱜᱮ ᱱᱟᱦᱟᱜ ᱤᱧ ᱫᱩᱲᱩᱵ ᱡᱤᱨᱟᱹᱣ ᱵᱟᱲᱟ ᱧᱚᱜᱚᱜᱼᱟ, ᱢᱳᱵᱟᱭᱤᱞ ᱠᱚᱧ ᱚᱛᱟ ᱵᱟᱲᱟ ᱧᱚᱜᱟ, ᱥᱮᱨᱮᱧ ᱠᱚᱧ ᱟᱸᱡᱚᱢ ᱧᱚᱜᱟ᱾ ᱟᱨ ᱧᱮᱞ ᱧᱮᱞ ᱛᱮ ᱥᱮᱴᱮᱨᱮᱱᱟᱭ᱾ ᱚᱸᱰᱮ ᱵᱟᱢ ᱵᱚᱞᱚ ᱫᱟᱲᱮᱭᱟᱜ ᱠᱟᱱᱟ᱾ ᱦᱮᱸ? ᱦᱮᱸ? ᱫᱟᱲᱮ ᱪᱟᱵᱟ ᱟᱠᱟᱱᱟ᱾ ᱚᱱᱮ ᱢᱤᱫ ᱵᱚᱛᱚᱞ ᱵᱚᱛᱚᱞᱮᱢ ᱧᱩᱭᱮᱫ ᱨᱮᱦᱚᱸ ᱫᱟᱲᱮ ᱵᱟᱭ ᱦᱤᱡᱩᱜ ᱠᱟᱱᱟ᱾ ᱢᱟᱱᱮ ᱮᱠᱞᱟ ᱛᱮᱜᱮ ᱱᱚᱣᱟ ᱫᱚᱢ ᱪᱟᱵᱟᱭᱟ? ᱦᱮᱸ? ᱚᱱᱟ ᱛᱮᱜᱮ ᱱᱚᱝᱠᱟ ᱫᱟᱲᱮ ᱫᱚ ᱦᱤᱡᱩᱜ ᱠᱟᱱᱟ᱾ ᱚᱱᱟ ᱛᱮᱜᱮ ᱱᱚᱝᱠᱟ ᱫᱟᱲᱮ ᱫᱚ ᱦᱤᱡᱩᱜ ᱠᱟᱱᱟᱧ ᱢᱮᱱᱮᱫᱼᱟ᱾ ᱱᱚᱣᱟ ᱛᱮ ᱪᱮᱫ ᱫᱟᱲᱮ ᱦᱤᱡᱩᱜᱼᱟ? ᱟᱫᱚ ᱪᱮᱫ ᱧᱩ ᱞᱮᱠᱷᱟᱱ ᱫᱟᱲᱮ ᱦᱤᱡᱩᱜᱼᱟ? ᱟᱨ ᱤᱭᱟᱹ, ᱦᱚᱞᱟ ᱥᱩᱠᱨᱤ ᱡᱤᱞ ᱯᱮ ᱟᱹᱜᱩ ᱞᱮᱫᱼᱟ ᱥᱮ 2 ᱠᱤᱞᱳ? ᱞᱟᱹᱭ ᱦᱚᱸ ᱵᱟᱢ ᱞᱟᱹᱭᱮᱫ ᱛᱤᱧᱟ᱾ ᱟᱹᱛᱩ ᱨᱮ᱾ ᱦᱮᱸ? ᱟᱹᱛᱩ ᱨᱮ᱾ ᱟᱹᱛᱩ ᱨᱮᱠᱚ ᱟᱹᱜᱩ ᱞᱟᱜᱼᱟ? ᱟᱨ ᱠᱚ ᱞᱟᱹᱭᱮᱫᱼᱟ ᱯᱮ, ᱟᱢᱮᱢ ᱟᱹᱜᱩ ᱞᱟᱜᱼᱟ? ᱚᱲᱟᱜ ᱨᱮᱫᱚ ᱵᱟᱝ ᱜᱮ᱾ ᱚᱲᱟᱜ ᱨᱮᱫᱚ ᱵᱟᱝ? ᱦᱮᱸ, ᱦᱮᱸ᱾ ᱟᱨ ᱠᱷᱚᱵᱚᱨ ᱴᱷᱤᱠ ᱜᱮᱭᱟ ᱛᱚ? ᱠᱷᱚᱵᱚᱨ ᱠᱚ ᱴᱷᱤᱠ ᱜᱮᱭᱟ᱾ ᱛᱮᱦᱮᱧ ᱛᱤᱱᱟᱹᱜ ᱮᱢ ᱜᱳᱞᱟ? ᱢᱤᱫᱴᱟᱝ᱾ ᱢᱤᱫᱴᱟᱝ ᱢᱟᱛᱨᱚ? ᱦᱮᱸ᱾ ᱪᱮᱫ ᱞᱮᱠᱟ ᱪᱮᱛᱚᱱ ᱫᱟ? ᱟᱹᱰᱤ ᱧᱩᱨ ᱮᱱᱟᱞᱤᱧ ᱚᱱᱛᱮ ᱨᱮ᱾ ᱦᱮᱸ? ᱚᱸᱰᱮ᱾ ᱪᱮᱠᱟᱭᱮᱱᱟ ᱵᱤᱱ? ᱮᱠᱥᱤᱰᱮᱱᱴ ᱮᱱᱟ? ᱦᱮᱸ? ᱮᱠᱥᱤᱰᱮᱱᱴ ᱫᱚ ᱵᱟᱝ ᱜᱮ᱾ ᱵᱟᱨᱭᱟ ᱜᱟᱱ ᱡᱚᱢ ᱧᱟᱢᱟ᱾ ᱡᱚᱢ ᱠᱟᱛᱮ ᱤᱧ ᱦᱮᱡ ᱟᱠᱟᱱᱟ, ᱱᱤᱛᱚᱜ ᱫᱟᱠᱟ ᱵᱟᱹᱧ ᱡᱚᱢᱟ᱾ ᱤᱧ ᱫᱚ ᱵᱤᱥᱠᱩᱴ ᱫᱚ ᱵᱟᱹᱧ ᱡᱚᱢᱟ, ᱤᱧ ᱫᱚ ᱵᱤᱥᱠᱩᱴ ᱫᱚ ᱵᱟᱹᱧ ᱡᱚᱢᱟ᱾ ᱦᱮᱸ? ᱵᱞᱚᱠ ᱨᱮ ᱡᱚᱢ ᱠᱟᱛᱮ ᱜᱮ ᱟᱲᱟᱜ ᱠᱟᱜ ᱢᱮ ᱱᱚᱣᱟ ᱵᱞᱚᱠ ᱨᱮ᱾ ᱱᱮᱥ ᱵᱟᱢ ᱩᱭᱦᱟᱹᱨᱟ, ᱡᱚᱢ ᱢᱮ, ᱢᱤᱫᱴᱮᱱ ᱦᱚᱸ ᱡᱚᱢ ᱢᱮ᱾ ᱡᱚᱢ ᱢᱮ᱾ ᱦᱮᱸ᱾ ᱠᱩᱞᱤᱭᱮᱢ ᱥᱮ ᱜᱟᱹᱰᱤ ᱪᱤᱠᱟ ᱧᱩᱨ ᱠᱮᱜᱼᱟ? ᱚᱠᱚᱭ ᱯᱟᱞᱴᱤ ᱠᱮᱫ ᱵᱤᱱᱟ, ᱟᱢ ᱪᱮ ᱤᱭᱟᱹ ᱞᱚᱪᱷᱢᱚᱱ? ᱱᱩᱭ, ᱱᱩᱭ, ᱱᱩᱭ᱾ ᱦᱮᱸ᱾ ᱪᱮᱫ ᱞᱮᱠᱟᱢ ᱞᱟᱜᱟᱭᱮᱜᱼᱟ? ᱪᱮᱫ ᱞᱮᱠᱟᱢ ᱞᱟᱜᱟᱭᱮᱜᱼᱟ? ᱦᱮᱸ, ᱛᱤᱸᱜᱩ ᱜᱟᱹᱰᱤ᱾ ᱫᱮᱭᱟ ᱱᱮᱴᱨᱟ ᱛᱟᱦᱮᱸ ᱞᱮᱱᱟ᱾ ᱥᱮᱛᱟᱜ ᱨᱮᱢ ᱧᱩ ᱧᱚᱜ ᱞᱟᱜᱼᱟ ᱪᱮ ᱪᱮᱫ ᱞᱮᱠᱟ? ᱫᱮᱥᱤ ᱯᱟᱹᱨᱣᱟᱹ? ᱵᱟᱝᱟ᱾ ᱦᱮᱸ? ᱵᱟᱝᱟ᱾ ᱪᱮ ᱟᱢ ᱜᱟᱹᱰᱤ ᱧᱩ ᱫᱚ ᱵᱟᱝ ᱜᱮ, ᱡᱚᱢ ᱜᱮ ᱵᱟᱹᱧ ᱡᱚᱢ ᱟᱠᱟᱫ᱾ ᱨᱮᱸᱜᱮᱡ ᱛᱮ? ᱟᱨ ᱚᱱᱟ ᱤᱭᱟᱹ ᱨᱳᱞ ᱮ ᱥᱟᱵ ᱟᱠᱟᱫ, ᱱᱚᱝᱠᱟ ᱡᱚᱢᱮᱜᱼᱟᱭ ᱟᱨ ᱜᱟᱹᱰᱤ ᱥᱴᱟᱨᱴ ᱮᱜᱼᱟᱭ᱾ ᱚᱱᱟ ᱛᱮ ᱱᱟᱜ ᱱᱚᱣᱟ ᱵᱤᱥᱠᱩᱴ ᱮ ᱡᱚᱢᱮᱜᱼᱟ ᱪᱮ? ᱪᱮᱫ ᱵᱤᱥᱠᱩᱴ ᱠᱟᱱᱟ? ᱴᱟᱭᱜᱟᱨ? ᱵᱟᱝᱟ᱾ ᱟᱨᱚ ᱦᱟᱱᱮ ᱡᱩᱥ ᱠᱚ ᱧᱩᱭᱮᱜᱼᱟ᱾ ᱟᱨ ᱡᱩᱥ ᱢᱟ ᱧᱩ, ᱱᱚᱣᱟ ᱫᱚ ᱤᱧ ᱵᱟᱠᱷᱨᱟ ᱥᱟᱨᱮᱡ ᱟᱠᱟᱜᱼᱟ᱾ ᱪᱮᱫ ᱞᱮᱠᱟ ᱨᱟᱡᱩᱫᱟ? ᱰᱤᱥᱤᱯᱞᱤᱱ ᱜᱮᱛᱟᱢ ᱵᱟᱝᱟ᱾ ᱟᱨ ᱢᱮᱱᱟ ᱟᱹᱰᱤ ᱰᱤᱥᱤᱯᱞᱤᱱ ᱨᱤᱧ ᱛᱟᱦᱮᱱ ᱠᱟᱱᱟ᱾ ᱦᱤᱡᱩᱜ ᱢᱮ, ᱫᱮᱞᱟ᱾ ᱫᱮᱞᱟ, ᱠᱷᱚᱨᱪᱟ ᱢᱮ, ᱫᱟᱲᱮ ᱠᱟᱱᱟ ᱯᱮ᱾ ᱜᱳ᱾ ᱟᱨ ᱴᱟᱭᱤᱢ ᱥᱟᱰᱮᱭᱮᱱᱟ ᱜᱩᱴᱮ 44, ᱜᱟᱹᱰᱤ ᱠᱚᱦᱚᱸ ᱦᱮᱡ ᱩᱛᱟᱹᱨ ᱟᱠᱟᱱᱟ, ᱠᱚᱲᱟ ᱠᱚᱦᱚᱸ ᱜᱟᱹᱰᱤ ᱨᱮᱠᱚ ᱫᱩᱲᱩᱵ ᱮᱱᱟ᱾ ᱟᱨ ᱱᱤᱛᱚᱜ ᱫᱚ ᱱᱟᱦᱟᱜ ᱰᱟᱭᱨᱮᱠᱴ JRD stadium ᱞᱮ ᱥᱮᱱ ᱩᱛᱟᱹᱨᱚᱜᱼᱟ᱾ Sir, good afternoon. Raju ᱫᱟ᱾ ᱦᱮᱸ? ᱞᱟᱹᱭ ᱢᱮ, ᱥᱟᱣᱩᱱᱰ ᱛᱟᱢ ᱵᱟᱭ ᱟᱸᱡᱚᱢᱚᱜ ᱠᱟᱱᱟ ᱵᱷᱤᱰᱤᱭᱳ ᱨᱮ᱾ ᱵᱷᱤᱰᱤᱭᱳ ᱨᱮ? ᱦᱮᱸ᱾ ᱥᱟᱹᱨᱤ ᱜᱮ? ᱥᱟᱹᱨᱤ ᱜᱮ᱾ ᱦᱮᱸ? ᱦᱳᱭ, ᱵᱟᱝᱟ, ᱧᱮᱞ ᱢᱮ ᱱᱟᱦᱟᱜ᱾ ᱧᱮᱞ ᱢᱮ᱾ ᱟᱢᱟᱜ ᱪᱮᱱᱮᱞ ᱨᱮ ᱟᱞᱚᱢ ᱧᱮᱞᱟ ᱟᱢ ᱫᱚ᱾ ᱱᱚᱣᱟ ᱧᱮᱞ ᱪᱟᱹᱞᱩᱭ ᱢᱮ᱾ ᱦᱮᱸ, ᱩᱠᱩᱨᱤᱡ ᱢᱟᱥᱮ᱾ ᱟᱞᱚᱢ ᱪᱟᱹᱞᱩᱭᱟ᱾ ᱠᱷᱟᱨᱟᱯ ᱜᱮ ᱪᱮᱠᱟ ᱟᱸᱡᱚᱢᱚᱜᱼᱟ? हाँ भैया, बोलिए। ᱱᱚᱣᱟ ᱫᱚ? क्या नहीं किया है? ᱵᱟᱝ, ᱵᱟᱭ ᱟᱸᱡᱚᱢᱚᱜ ᱠᱟᱱᱟ᱾ ᱦᱮᱸ? ᱥᱮᱛᱟᱜ ᱮᱱᱟᱝ ᱧᱮᱞ ᱛᱟᱦᱮᱸ, ᱵᱟᱭ ᱟᱸᱡᱚᱢᱚᱜ᱾ ᱦᱮᱸ, ᱦᱮᱸ᱾ ᱮᱲᱮ ᱠᱚᱫᱚᱧ ᱠᱷᱮᱞᱟ ᱨᱟᱡᱩ ᱫᱟ, ᱟᱢ ᱦᱚᱸ᱾ ᱴᱟᱴᱠᱟ ᱠᱟᱹᱭ ᱫᱚ ᱵᱮᱥᱮᱢ ᱵᱟᱰᱟᱭᱟ᱾ ᱛᱮᱦᱮᱧ ᱫᱚ 1, 2, 3, 4, 5, 6, 7, ᱥᱟᱛ ᱡᱚᱱ ᱜᱮ ᱱᱟᱦᱟᱜ ᱱᱚᱣᱟ ᱜᱟᱹᱰᱤ ᱛᱮᱞᱮ ᱥᱮᱱᱚᱜᱼᱟ ᱛᱟᱵᱚᱱ᱾ ᱟᱨ ᱵᱟᱫ ᱵᱟᱹᱠᱤ ᱠᱚᱲᱟ ᱠᱚᱫᱚ ᱡᱚᱛᱚ ᱵᱟᱭᱤᱠ ᱛᱮᱠᱚ ᱥᱮᱱᱚᱜ ᱠᱟᱱᱟ ᱱᱟᱦᱟᱜ JRD stadium. ᱟᱨ ᱢᱟᱨᱰᱚᱥ ᱵᱚᱠᱚᱧ ᱦᱚᱸ ᱛᱮᱦᱮᱧ ᱫᱚ ᱰᱟᱭᱨᱮᱠᱴ ᱜᱮ ᱥᱮᱱᱚᱜ ᱠᱟᱱᱟ, ᱯᱷᱳᱱ ᱟᱫᱤᱧᱟ ᱛᱟᱦᱮᱸᱫ, ᱢᱤᱛᱟᱹᱧ ᱠᱟᱱᱟᱭ ᱰᱟᱭᱨᱮᱠᱴ ᱤᱧ ᱥᱮᱱᱚᱜ ᱠᱟᱱᱟ JRD stadium. अच्छा, ठीक। मनोहर दा, कैसा है? तो पूरा हीरो में जा रहा है जो? हीरो में नहीं, हैं? थोड़ा अच्छा, हम कांटेक्ट ऐसे करते हैं। पूरा ये वाला चश्मा कहाँ में खरीद लिया? पूरा तगड़ा लुक। ये वाला संडे मार्केट। संडे मार्केट उधर मिल रहा है? चलिए ना, आप तो जिम पूरा टाइट जगह कर रहे हैं। हैं? जिम? आप जिम? हाँ, थोड़ा बहुत कर रहे हैं। वो जगह हम लोग का बहुत टॉप क्लास जिम है वो जगह। उधर में? हाँ, वो मेरे घर उसके सामने में है। अच्छा। आप कर रहे हो? जाएंगे एक दिन। हाँ? और भी जाएंगे। ज्वाइन कर लिए हैं? हाँ। अच्छा, वहाँ का फी भी बहुत ज़्यादा है, बहुत ज़्यादा फीस है। मेरे को बोल रहा है कि आप करोगे तो आपके लिए 1000 रुपया महीना। डिस्काउंट? हाँ, डिस्काउंट। वहाँ ज़्यादा लेता है, लेकिन आपको डिस्काउंट कर दे रहे हैं। हाँ। है कि तुमको देख के दूसरा कोई भी जाएगा क्या? हाँ। ᱟᱨ ᱴᱟᱭᱤᱢ ᱥᱟᱰᱮᱭᱮᱱᱟ 2ᱴᱟ 20 ᱛᱟᱵᱚᱱ, ᱟᱨ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ ᱛᱮᱦᱮᱧ ᱦᱚᱸ, ᱢᱮᱱᱫᱚ JRD stadium. ᱟᱨ ᱠᱚᱲᱟ ᱠᱚᱠᱚ ᱚᱰᱚᱠ ᱮᱱᱟ᱾ ᱪᱮᱛᱚᱱ ᱫᱟ, ᱟᱨ ᱟᱢ ᱛᱤᱨᱮ ᱵᱷᱤᱰᱤᱭᱳᱢ ᱵᱮᱱᱟᱣᱟ? ᱵᱮᱱᱟᱣ ᱩᱛᱟᱹᱨ ᱢᱮ᱾ ᱦᱮᱸ? ᱯᱩᱨᱟᱹ ᱚᱱᱟ ᱠᱮᱢᱨᱟ ᱠᱟᱹᱴᱤᱡ ᱮᱢ ᱜᱷᱟᱥᱟᱣ ᱵᱟᱲᱟᱭᱮᱫᱼᱟ? ᱦᱳᱭ, ᱢᱟᱱᱮ ᱠᱞᱤᱭᱟᱨ ᱫᱷᱟᱨᱟ ᱧᱮᱞᱚᱜ ᱢᱟ ᱪᱮ? HD quality. ᱟᱪᱪᱷᱟ, ᱴᱷᱤᱠ ᱜᱮᱭᱟ᱾ ᱟᱨ ᱱᱚᱜᱼᱚᱭ ᱱᱚᱣᱟ ᱫᱩᱣᱟᱹᱨ ᱛᱮᱜᱮ ᱞᱮ ᱵᱚᱞᱚᱱ ᱠᱟᱱᱟ᱾ ᱨᱟᱡᱩ ᱫᱟ, ᱵᱟᱹᱜᱤᱭᱟᱫ ᱫᱤᱧ ᱫᱚᱢ? ᱢᱤᱫ ᱫᱷᱟᱣ ᱛᱮᱞᱟᱝ ᱚᱰᱚᱠ ᱠᱟᱱᱟ ᱟᱨ ᱟᱹᱰᱤ ᱞᱚᱜᱚᱱᱮᱢ ᱵᱟᱹᱜᱤᱭᱟᱫ ᱫᱤᱧᱟ᱾ ᱦᱮᱸ? ᱵᱟᱹᱞᱴᱤᱧ ᱠᱚᱥᱟᱣ ᱦᱚᱪᱚ ᱠᱮᱫ ᱢᱮᱭᱟ᱾ ᱟᱨ ᱰᱨᱮᱥᱤᱝ ᱨᱩᱢ ᱦᱚᱸ ᱵᱚᱞᱚ ᱩᱛᱟᱹᱨ ᱦᱩᱭᱱᱟ᱾ ᱠᱚᱲᱟ ᱠᱚᱦᱚᱸ ᱡᱚᱛᱚ ᱠᱚ ᱦᱮᱡ ᱡᱟᱣᱨᱟ ᱪᱟᱵᱟᱭᱮᱱᱟ᱾ ᱱᱤᱛᱚᱜ ᱱᱟᱦᱟᱜ ᱰᱨᱮᱥᱤᱝ ᱠᱚ ᱪᱮᱧᱡᱽ ᱵᱟᱲᱟ ᱠᱟᱛᱮᱫ ᱞᱮ ᱢᱚᱭᱫᱟᱱ ᱛᱮ ᱱᱟᱦᱟᱜ ᱞᱮ ᱵᱚᱞᱚᱱᱟ᱾ ᱟᱨ ᱱᱚᱛᱮ ᱨᱮ ᱥᱮᱴᱮᱨ ᱟᱠᱟᱱᱟ ᱢᱮᱱᱫᱚ ᱵᱟᱵᱚᱱ ᱜᱷᱟᱹᱴᱤ ᱪᱟᱴᱟ ᱢᱟᱰᱨᱩᱥ ᱵᱚᱠᱚᱧ᱾ ᱟᱨ ᱵᱚᱠᱚᱧ, ᱮᱠᱞᱟ ᱜᱮᱢ ᱵᱟᱹᱜᱤ ᱜᱤᱰᱤ ᱠᱟᱹᱧ ᱠᱟᱱᱟ, ᱩᱭᱦᱟᱹᱨ ᱦᱚᱸ ᱵᱟᱢ ᱩᱭᱦᱟᱹᱨᱤᱧ ᱠᱟᱱᱟ᱾ ᱦᱮᱸ? ᱚᱲᱟᱜ ᱫᱩᱣᱟᱹᱨ ᱟᱹᱰᱤ ᱥᱚᱠᱛᱚᱢ ᱩᱭᱦᱟᱹᱨᱮᱜᱼᱟ? ᱚᱱᱟ ᱯᱩᱨᱟᱹᱯᱩᱨᱤ ᱠᱟᱰᱷᱟᱱᱮᱢ ᱪᱟᱹᱞᱩ ᱟᱠᱟᱫᱼᱟ? ᱦᱮᱸ, ᱦᱮᱸ᱾ ᱚᱱᱟ ᱟᱹᱰᱤ ᱵᱟᱝ ᱴᱷᱤᱠ, ᱟᱢ ᱵᱟᱝᱛᱮ᱾ ᱵᱷᱩᱛ ᱠᱚᱠᱚ ᱛᱟᱦᱮᱱ ᱠᱟᱱᱟ ᱧᱤᱫᱟᱹ᱾ ᱟᱫᱚ ᱟᱢᱮᱢ ᱛᱟᱦᱮᱱ ᱠᱷᱟᱱ ᱫᱚ ᱦᱩᱱᱟᱹᱝ ᱮᱢ ᱫᱟᱞ ᱨᱩᱣᱟᱹᱲ ᱠᱚᱣᱟ᱾ ᱦᱮᱸ? ᱟᱨ ᱠᱷᱚᱵᱚᱨ ᱴᱷᱤᱠ ᱜᱮᱭᱟ ᱛᱚ ᱚᱲᱟᱜ ᱨᱮ? ᱠᱟᱰᱷᱟᱱᱮᱢ ᱪᱟᱵᱟ ᱠᱮᱜᱼᱟ ᱥᱮ ᱵᱟᱝ? ᱦᱮᱸ? ᱫᱟᱜ ᱵᱟᱹᱪᱩᱜᱼᱟ? ᱟᱨ ᱫᱤᱱᱮ ᱫᱟᱜᱮᱫ ᱫᱚ ᱪᱟᱸᱫᱚ ᱵᱚᱸᱜᱟ᱾ ᱦᱮᱸ? ᱟᱵᱚ ᱥᱮᱫ ᱫᱚ ᱟᱠᱟᱞᱮᱜᱼᱟ ᱛᱚᱵᱮ? ᱦᱮᱸ? ᱜᱷᱩᱴᱩ ᱥᱮᱫ ᱵᱟᱹᱪᱩᱜᱼᱟ, ᱵᱟᱹᱭᱦᱟᱹᱲ ᱥᱮᱫ ᱫᱚ ᱢᱮᱱᱟᱜᱼᱟ᱾ ᱟᱪᱪᱷᱟ, ᱴᱷᱤᱠ ᱜᱮᱭᱟ᱾ ᱟᱨ ᱛᱤᱨᱮᱢ ᱥᱮᱴᱮᱨᱟ ᱵᱚᱠᱚᱧ? ᱜᱩᱴᱮ ᱨᱮ? ᱵᱟᱭᱤᱠ ᱛᱮᱜᱮ? ᱟᱢᱤᱡ ᱢᱤᱛᱨᱚ ᱩᱱᱤ ᱡᱤᱜᱽᱨᱤ ᱫᱳᱥ ᱥᱟᱞᱟᱜ᱾ ᱟᱪᱪᱷᱟ᱾ ᱦᱟᱹᱱᱤ ᱛᱟᱨᱟᱝ ᱢᱤᱛᱨᱚ ᱫᱟ, ᱪᱮᱫ ᱞᱮᱠᱟ? A few moments later. ᱟᱨ ᱴᱟᱭᱤᱢ ᱥᱟᱰᱮᱭᱮᱱᱟ 5ᱴᱟ 52᱾ ᱟᱨ ᱛᱮᱦᱮᱧᱟᱜ ᱟᱱᱫᱷᱨᱟ ᱥᱯᱳᱨᱴᱤᱝ ᱤᱭᱩᱱᱤᱭᱚᱱ ᱥᱟᱞᱟᱜ ᱫᱚ ᱱᱟᱦᱟᱜ 10-0 ᱜᱳᱞ ᱛᱮ ᱱᱟᱦᱟᱜ ᱞᱮ ᱫᱟᱲᱮᱭᱮᱱᱟ᱾ ᱟᱨ ᱦᱮᱸ? ᱢᱚᱡᱟ ᱫᱚ ᱵᱩᱡᱷᱟᱹᱣ ᱮᱱ ᱜᱮᱭᱟ, ᱟᱨ ᱪᱤᱠᱟᱹᱭᱟᱢ, ᱢᱟᱱᱟ ᱜᱮ ᱵᱟᱹᱧ ᱫᱟᱲᱮᱭᱟᱫᱼᱟ᱾ ᱠᱷᱟᱛᱨᱟᱢ ᱠᱷᱮᱞ ᱠᱮᱜᱼᱟ? ᱟᱨ ᱜᱳᱞ ᱦᱚᱸ ᱵᱟᱝ᱾ ᱦᱮᱸ? ᱟᱨ ᱵᱚᱥ ᱦᱚᱸ ᱵᱚᱲᱦᱮ ᱩᱛᱟᱹᱨ ᱠᱤᱫᱤᱧ ᱫᱚ, ᱟᱨ ᱠᱳᱪ ᱦᱚᱸ ᱢᱤᱛᱟᱹᱧᱟ, "ᱵᱚᱞᱚᱱ ᱢᱮᱜᱮ, ᱛᱤᱸᱜᱩ ᱛᱤᱸᱜᱩ ᱨᱮ ᱟᱨ ᱪᱤᱠᱟᱹᱭᱟᱢ?" ᱞᱮᱠᱤᱱ ᱟᱹᱰᱤ ᱵᱮᱥᱮᱢ ᱠᱷᱮᱞ ᱠᱮᱜᱼᱟ᱾ ᱦᱮᱸ᱾ ᱯᱟᱹᱦᱤᱞ ᱡᱟᱦᱟᱸ ᱞᱮᱠᱟᱢ ᱠᱷᱮᱞᱟ, ᱚᱱᱠᱟ ᱜᱮᱢ ᱠᱷᱮᱞ ᱠᱮᱜᱼᱟ᱾ ᱵᱟᱝᱟ, ᱢᱟᱱᱮ ᱱᱟᱥᱮᱱᱟᱜ ᱟᱨ ᱠᱟᱹᱴᱤᱡ ᱨᱤᱠᱚᱵᱷᱟᱨᱤ ᱧᱚᱜ ᱫᱚᱨᱠᱟᱨ᱾ ᱦᱳᱭ, ᱠᱟᱹᱴᱤᱡ ᱱᱟᱥᱮ ᱟᱨ ᱠᱟᱹᱴᱤᱡ, ᱢᱟᱱᱮ ᱦᱳᱭ᱾ ᱵᱚᱛᱚᱨ ᱫᱷᱟᱨᱟᱜ ᱠᱟᱱᱟ ᱵᱷᱤᱛᱨᱤ ᱵᱚᱞᱚ ᱟᱨ ᱢᱟᱱᱮ ᱥᱮ? ᱛᱮᱦᱮᱧ ᱩᱛᱟᱹᱨ ᱪᱮ ᱟᱨ ᱵᱚᱛᱚᱨ ᱵᱚᱛᱚᱨ ᱦᱚᱸ ᱠᱷᱮᱞ ᱦᱩᱭᱱᱟ ᱩᱱᱟᱹᱜ ᱫᱤᱱ ᱯᱚᱨᱮ ᱥᱮ᱾ ᱦᱮᱸ᱾ ᱰᱟᱭᱨᱮᱠᱴ ᱢᱮᱪ ᱨᱮ ᱵᱟᱝ? ᱢᱮᱪ ᱨᱮ, ᱦᱳᱭ᱾ ᱟᱫᱚ ᱴᱷᱤᱠ ᱜᱮᱭᱟ, ᱟᱹᱰᱤ ᱱᱟᱯᱟᱭᱮᱢ ᱠᱷᱮᱞ ᱠᱮᱜᱼᱟ, ᱟᱹᱰᱤ ᱵᱮᱥ᱾ ᱟᱞᱮ ᱩᱭᱦᱟᱹᱨ ᱟᱞᱮ ᱟᱢ ᱜᱮᱞᱮ ᱮᱢᱟᱢᱟ, ᱡᱮᱢᱚᱱ ᱵᱚᱛᱚᱨ ᱛᱟᱢ ᱪᱟᱵᱟᱜ ᱢᱟ, ᱚᱱᱟ ᱛᱮ ᱯᱟᱥ ᱞᱮ ᱮᱢᱟᱢ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱟᱨ ᱵᱚᱥ ᱦᱚᱸ ᱢᱮᱱᱮᱫᱼᱟ, "ᱛᱤᱸᱜᱩ ᱛᱤᱸᱜᱩ ᱠᱷᱮᱞ ᱢᱮ, ᱛᱤᱸᱜᱩ ᱠᱟᱛᱮ ᱵᱟᱢ, ᱟᱞᱚᱢ ᱫᱟᱹᱲᱟ," ᱢᱤᱛᱟᱹᱧ ᱠᱟᱱᱟ, "ᱛᱤᱸᱜᱩ ᱛᱤᱸᱜᱩ ᱠᱷᱮᱞ ᱢᱮ, ᱠᱟᱹᱴᱤᱡ ᱵᱚᱛᱚᱨ ᱦᱚᱸ ᱵᱟᱛᱟᱢ ᱵᱷᱟᱸᱜᱟᱣ ᱧᱚᱜᱚᱜᱼᱟ᱾" ᱟᱨ ᱵᱚᱲᱦᱮ ᱩᱛᱟᱹᱨ ᱠᱤᱫᱤᱧᱟ ᱠᱚ, ᱟᱨ ᱢᱟᱱᱟ ᱵᱟᱹᱧ ᱫᱟᱲᱮᱭᱟᱜ ᱠᱟᱱᱟ, ᱪᱮᱫ ᱮᱢ ᱢᱮᱱᱟ? ᱟᱫᱚ ᱴᱷᱤᱠ ᱜᱮᱭᱟ, ᱠᱷᱮᱞ ᱦᱩᱭᱱᱟ, ᱱᱟᱯᱟᱭ ᱵᱩᱡᱷᱟᱹᱣ ᱮᱱᱟ ᱟᱹᱰᱤ ᱫᱤᱱ ᱯᱚᱨᱮ᱾ ᱟᱨ ᱨᱟᱡᱩᱣᱟᱜ ᱛᱮᱦᱮᱧ ᱟᱥᱤᱥᱴ ᱛᱟᱦᱮᱸ ᱞᱮᱱᱟ, ᱨᱟᱡᱩ ᱫᱟᱭ ᱟᱥᱤᱥᱴ ᱧᱚᱜ ᱟᱹᱫᱤᱧᱟ, ᱠᱩᱥᱤᱧ ᱵᱩᱡᱷᱟᱹᱣ ᱠᱮᱫᱟ᱾ ᱨᱟᱡᱩ ᱫᱟ, ᱪᱮᱫ ᱤᱧ ᱠᱤᱨᱤᱧ ᱟᱢᱟ ᱛᱮᱦᱮᱧ? ᱦᱮᱸ? ᱪᱤᱠᱮᱱ ᱨᱳᱞ ᱜᱮ᱾ ᱨᱟᱡᱩ ᱫᱟ, ᱟᱪᱪᱷᱟ, ᱴᱷᱤᱠ ᱜᱮᱭᱟ᱾ ᱵᱚᱧ, ᱟᱨ ᱪᱮᱫ ᱞᱮᱠᱟ? ᱦᱮᱸ? ᱦᱟᱲᱟᱢ? ᱟᱹᱣᱨᱤ ᱵᱚᱭᱚᱥᱚᱜ ᱨᱮᱜᱮ ᱪᱮᱠᱟ ᱦᱟᱲᱟᱢᱚᱜ ᱠᱟᱱᱟ? ᱵᱚᱠᱚᱧ, ᱪᱮᱫ ᱞᱮᱠᱟ ᱠᱷᱚᱵᱚᱨ ᱞᱟᱹᱭ ᱧᱚᱜ ᱢᱮ? ᱱᱚᱣᱟ ᱫᱚ ᱴᱷᱤᱠ ᱜᱮᱢ ᱠᱷᱮᱞ ᱠᱟᱱᱟ, ᱟᱨ ᱟᱢ ᱚᱠᱚᱭ ᱟᱢ ᱫᱟᱵᱟᱣ ᱨᱮ ᱢᱮᱱᱟᱢ ᱛᱮ ᱵᱟᱭ ᱠᱷᱮᱞ ᱥᱟᱱᱟᱭᱮᱫ ᱢᱮᱭᱟ? ᱦᱳᱭ᱾ ᱟᱨ ᱰᱨᱮᱥᱤᱝ ᱨᱩᱢ ᱨᱮ ᱥᱟᱡᱟᱣ ᱥᱟᱯᱲᱟᱣ ᱨᱮᱰᱤ ᱠᱟᱛᱮ ᱱᱤᱛᱚᱜ ᱫᱚ ᱱᱟᱦᱟᱜ ᱞᱮ ᱩᱴᱷᱟᱹᱣᱟ᱾ ᱟᱨ ᱱᱮᱛᱟᱨ ᱢᱮᱱᱟᱜ ᱯᱩᱨᱟᱹ ᱡᱚᱢ ᱧᱩ ᱴᱟᱭᱤᱯ ᱨᱮ ᱛᱟᱦᱮᱱ ᱠᱟᱱᱟ᱾ ᱟᱨ ᱟᱢ ᱫᱚ ᱠᱟᱨᱟ ᱞᱟᱛᱟ ᱠᱚᱲᱟ ᱠᱟᱱᱟᱢ ᱥᱮ, ᱡᱚᱢ ᱫᱟᱲᱮᱭᱟᱜ ᱠᱟᱱᱟᱢ ᱥᱮ? ᱡᱚᱢᱟᱢ ᱛᱚ ᱨᱮᱥᱮ ᱫᱚ ᱟᱨ ᱠᱟᱹᱴᱤᱡ ᱮᱢ ᱫᱟᱲᱮ ᱜᱚᱰᱟ ᱨᱮ᱾ ᱟᱨ ᱵᱚᱠᱚᱧ ᱪᱟᱞᱟᱜᱼᱟ, ᱴᱷᱤᱠ ᱜᱮᱭᱟ ᱛᱚ? ᱯᱮᱢᱮᱱᱴ ᱜᱮᱛᱚ ᱵᱟᱭ ᱧᱟᱢ ᱠᱟᱱᱟ᱾ ᱟᱪᱪᱷᱟ, ᱟᱪᱪᱷᱟ᱾ ᱟᱨ ᱴᱷᱤᱠ ᱜᱮᱭᱟ, ᱵᱚᱠᱚᱧ ᱟᱨ ᱪᱮᱫ ᱤᱧ ᱠᱩᱞᱤᱭᱟ? ᱟᱫᱚ ᱱᱤᱛᱚᱜ ᱫᱚ ᱡᱟᱹᱥᱛᱤ ᱵᱟᱹᱧ ᱠᱩᱞᱤᱭᱟ᱾ ᱟᱨ ᱥᱴᱮᱰᱤᱭᱟᱢ ᱵᱟᱨᱦᱮ ᱦᱚᱸ ᱚᱰᱚᱠ ᱦᱩᱭᱱᱟ᱾ ᱟᱨ ᱴᱟᱭᱤᱢ ᱦᱚᱸ ᱥᱟᱰᱮ ᱜᱚᱫ ᱮᱱᱟ 6:12᱾ ᱟᱨ ᱛᱮᱦᱮᱧᱟᱜ ᱵᱷᱤᱰᱤᱭᱳᱧ ᱟᱲᱟᱜ ᱟᱠᱟᱫ, ᱟᱫᱚ ᱠᱚᱢᱮᱱᱴ ᱦᱮᱡ ᱟᱠᱟᱱᱟ ᱴᱷᱟᱹᱠᱩᱨ ᱫᱟ ᱦᱟᱜ ᱵᱟᱨᱮᱛᱮ᱾ ᱴᱷᱟᱹᱠᱩᱨ ᱫᱟ ᱠᱷᱟᱱ ᱵᱷᱤᱰᱤᱭᱳ ᱨᱮ ᱵᱟᱢ ᱫᱮᱠᱷᱟᱭᱟ᱾ ᱟᱫᱚ ᱱᱚᱜᱼᱚᱭ ᱱᱚᱝᱠᱟ ᱦᱟᱸᱜ ᱛᱟᱵᱚᱱ ᱱᱤᱛᱚᱜ ᱴᱷᱟᱹᱠᱩᱨ ᱫᱚᱧ ᱫᱮᱠᱷᱟᱣ ᱟᱠᱟᱫᱮᱭᱟ ᱵᱷᱤᱰᱤᱭᱳ ᱨᱮ᱾ ᱟᱫᱚ ᱪᱮᱫ ᱠᱚᱧ ᱠᱩᱞᱤ ᱧᱚᱜᱮᱭᱟ, ᱪᱮᱫ ᱠᱚᱧ ᱠᱩᱞᱤ ᱧᱚᱜᱮᱭᱟ ᱴᱷᱟᱹᱠᱩᱨ? ᱢᱟ ᱠᱩᱞᱤᱧ ᱢᱮ, ᱪᱮᱫ ᱠᱚᱢ ᱠᱩᱞᱤᱧ ᱠᱟᱱᱟ? ᱟᱨ ᱪᱮᱫ ᱤᱧ ᱢᱮᱱᱟ, ᱴᱷᱟᱹᱠᱩᱨ ᱫᱟ, ᱴᱷᱟᱹᱠᱩᱨ ᱢᱩᱨᱢᱩ ᱱᱟᱦᱟᱜ ᱧᱩᱛᱩᱢ ᱫᱚ᱾ ᱠᱤᱥᱠᱩ, ᱠᱤᱥᱠᱩ᱾ ᱚ, ᱴᱷᱟᱹᱠᱩᱨ ᱠᱤᱥᱠᱩ᱾ ᱟᱨ ᱟᱹᱛᱩ ᱫᱚ ᱱᱟᱦᱟᱜ? ᱟᱹᱛᱩ ᱥᱟᱞᱜᱟᱰᱤ᱾ ᱥᱟᱞᱜᱟᱰᱤ, ᱢᱮᱱᱫᱚ ᱦᱟᱸᱜ ᱪᱟᱱᱰᱤᱞ ᱥᱮᱫ᱾ ᱦᱳᱭ, ᱪᱟᱱᱰᱤᱞ᱾ ᱟᱪᱪᱷᱟ, ᱴᱷᱤᱠ ᱜᱮᱭᱟ᱾ ᱟᱫᱚ ᱠᱚᱢᱮᱱᱴ ᱤᱧ ᱧᱮᱞ ᱠᱮᱜᱼᱟ ᱪᱮ, ᱟᱫᱚ ᱡᱟᱦᱟᱸᱭ ᱜᱮ ᱱᱟᱦᱟᱜ ᱠᱚᱢᱮᱱᱴ ᱟᱠᱟᱜᱼᱟ, ᱟᱹᱰᱤ ᱢᱟᱨᱟᱝ ᱯᱷᱮᱱ ᱯᱷᱚᱞᱳᱭᱤᱝ ᱠᱟᱱᱟᱭ᱾ ᱟᱨ ᱫᱮᱠᱷᱟᱣ ᱠᱮᱫ ᱢᱤᱭᱟᱹᱧ, ᱩᱱᱤᱭᱟᱜ ᱟᱥᱟᱧ ᱯᱩᱨᱩᱱ ᱠᱮᱜᱼᱟ᱾ ᱟᱪᱪᱷᱟ, ᱴᱷᱤᱠ ᱜᱮᱭᱟ᱾ ᱠᱷᱚᱵᱚᱨ ᱠᱚᱢᱟ ᱴᱷᱤᱠ ᱵᱟᱲᱟ ᱜᱮ? ᱦᱳᱭ, ᱚᱲᱟᱜ ᱠᱷᱚᱵᱚᱨ ᱠᱚ ᱡᱚᱛᱚ ᱱᱟᱯᱟᱭ ᱜᱮᱭᱟ᱾ ᱵᱟᱵᱟ ᱟᱭᱳ ᱛᱟᱠᱚ ᱚᱲᱟᱜ ᱨᱮ ᱱᱟᱯᱟᱭ ᱜᱮ? ᱡᱚᱛᱚ ᱱᱟᱯᱟᱭ ᱜᱮᱭᱟ᱾ ᱢᱮᱱᱟᱜ ᱠᱚᱜᱮᱭᱟ? ᱦᱮᱸ, ᱡᱚᱛᱚ ᱱᱟᱯᱟᱭ᱾ ᱵᱚᱭᱦᱟ ᱫᱚ ᱛᱤᱱᱟᱹᱜ ᱵᱚᱭᱦᱟ ᱟᱯᱮ? ᱵᱚᱭᱦᱟ ᱫᱚ ᱮᱠᱞᱟ ᱜᱤᱭᱟᱹᱧ ᱟᱨ ᱵᱟᱨᱭᱟ ᱵᱚᱭᱦᱟ ᱢᱮᱱᱟᱜ ᱠᱤᱱᱟ᱾ ᱦᱮᱸ, ᱵᱚᱭᱦᱟ ᱫᱚ ᱮᱠᱞᱟ ᱜᱮ? ᱦᱮᱸ, ᱮᱠᱞᱟ ᱜᱮ᱾ ᱟᱪᱪᱷᱟ, ᱴᱷᱤᱠ ᱟᱪᱷᱮ, ᱪᱮᱫ ᱮᱢ ᱢᱮᱛᱟᱭ ᱠᱟᱱᱟ? ᱴᱷᱤᱠ ᱜᱮᱭᱟ, ᱦᱮᱡ ᱠᱟᱱᱟᱞᱤᱧ ᱥᱚᱥᱟᱱ ᱛᱮᱞᱤᱧ᱾ ᱟᱪᱪᱷᱟ, ᱴᱷᱤᱠ᱾ ᱩᱴᱷᱟᱹᱣ ᱵᱤᱱ᱾ ᱟᱨᱦᱚᱸ ᱰᱟᱭᱨᱮᱠᱴ ᱟᱢ ᱫᱚ ᱚᱲᱟᱜ? ᱟᱨ ᱟᱢᱤᱡ ᱯᱷᱮᱵᱟᱨᱟᱭᱤᱴ ᱡᱚᱴᱟᱣ ᱢᱟᱛᱟᱢ, ᱢᱤᱛᱨᱚ ᱫᱟ᱾ ᱚᱱᱟ ᱡᱤᱜᱽᱨᱤ ᱫᱳᱥᱛ ᱠᱟᱱᱟᱭ᱾ ᱵᱟᱭᱮ, ᱪᱮᱫ ᱠᱚ ᱢᱮᱱᱟ ᱦᱤᱱᱫᱤ ᱛᱮ? ᱵᱟᱭᱮ ᱦᱮᱱᱰ᱾ ᱪᱮ ᱵᱟᱭᱟ ᱦᱮᱱᱰ᱾ ᱡᱚᱛᱚᱣᱟᱜ ᱜᱮ ᱱᱩᱭ ᱜᱮ᱾ ᱟᱪᱪᱷᱟ, ᱴᱷᱤᱠ ᱜᱮᱭᱟ᱾ ᱟᱫᱚ ᱪᱮᱫ ᱛᱮᱢ ᱥᱮᱱᱚᱜᱼᱟ? ᱚᱱᱟ ᱵᱟᱭᱤᱠ ᱛᱮᱜᱮ? ᱚᱸᱰᱮ ᱦᱟᱛᱟ ᱠᱷᱚᱱᱟᱜ᱾ ᱦᱟᱛᱟ ᱠᱷᱚᱱᱟᱜ ᱵᱚᱥ ᱛᱮᱢ ᱥᱮᱱᱚᱜᱼᱟ? ᱦᱳᱭ, ᱵᱟᱠᱷᱟᱱ ᱟᱪᱪᱷᱟ᱾ ᱛᱤᱨᱤᱝ ᱫᱷᱟᱹᱵᱤᱡ ᱨᱮᱦᱚᱸ ᱤᱫᱤ ᱦᱚᱴᱚ ᱠᱟᱹᱧᱟ᱾ ᱛᱤᱨᱤᱝ, ᱦᱳᱭ ᱛᱚ᱾ ᱛᱤᱨᱤᱝ ᱫᱷᱟᱹᱵᱤᱡ ᱫᱚ ᱵᱟᱝᱟ, ᱚᱲᱟᱜ ᱫᱷᱟᱹᱵᱤᱡ ᱦᱚᱸ ᱥᱮᱴᱮᱨ ᱢᱮ, ᱵᱟᱝ ᱢᱤᱛᱨᱚ ᱫᱟ? ᱦᱳᱭ, ᱦᱳᱭ᱾ ᱩᱱᱟᱹᱜ ᱡᱚᱴᱟᱣ ᱠᱟᱛᱮ ᱡᱩᱫᱤ ᱚᱲᱟᱜ ᱦᱚᱸ ᱵᱟᱢ ᱥᱮᱴᱮᱨᱟ᱾ ᱴᱷᱤᱠ ᱜᱮᱭᱟ, ᱥᱟᱯᱷᱤ ᱵᱮᱥ ᱛᱮ ᱤᱫᱤ ᱢᱮ, ᱦᱳᱭ ᱥᱮ? ᱦᱩᱫᱟᱹ ᱫᱟ, ᱟᱹᱰᱤ ᱥᱯᱤᱰ ᱮᱢ ᱛᱟᱲᱟᱢ ᱠᱮᱫ ᱫᱚ᱾ ᱟᱹᱰᱤ ᱥᱯᱤᱰ ᱮ ᱛᱟᱲᱟᱢ ᱠᱮᱫᱟ, ᱛᱟᱲᱟᱢ ᱦᱩᱭ ᱠᱟᱱᱟ ᱥᱮ᱾ ᱢᱟᱱᱮ ᱚᱛ ᱠᱷᱚᱱ ᱫᱩᱞᱠᱟᱹᱣ ᱤᱫᱤ ᱜᱚᱫ ᱠᱮᱜᱼᱟ᱾ ᱟᱹᱰᱤ ᱦᱮᱵᱤ ᱠᱚᱲᱟ ᱠᱟᱱᱟᱭ ᱟᱞᱮ ᱴᱟᱴᱟ ᱢᱳᱴᱚᱨᱥ ᱴᱤᱢ ᱨᱤᱱᱤᱡ, ᱢᱮᱱᱫᱚ ᱵᱩᱫᱷᱮ ᱫᱟ᱾ ᱦᱮᱸ? ᱩᱱᱟᱹᱜ ᱫᱚ ᱵᱟᱝᱟ, ᱯᱩᱨᱟᱹᱯᱩᱨᱤ ᱜᱮ᱾ ᱥᱟᱱᱫᱤᱯ ᱫᱟ, ᱪᱟᱞᱤᱭᱮ᱾ चलिए। और बोलिए। साधु का जादू चला है, एक गोल के साथ में शुरुआत हो चुका है। जादू नहीं खेला, जादू कैसे चलाता है, हम तो नहीं जानते। जादू तो जादू है। अच्छा, ठीक। जादू तो बैक हो चुका है और नेक्स्ट मैच में आपको फिर धमाका मिलेगा। ठीक है। चलिए। चलिए भैया। ᱨᱟᱡᱩ ᱫᱟ, ᱤᱧᱟᱹᱜ ᱡᱚᱢᱟᱜ ᱮᱢ ᱥᱟᱨᱮᱡ ᱟᱠᱟᱫ ᱛᱚ? ᱢᱟ, ᱪᱚᱝ ᱢᱟ, ᱡᱚᱢᱟ ᱞᱟᱝ᱾ ᱤᱧ ᱫᱚ ᱱᱚᱣᱟ ᱫᱚ ᱛᱷᱚᱲᱤᱧ ᱡᱚᱢᱟ, ᱱᱚᱣᱟ ᱫᱚ ᱛᱷᱚᱲᱤᱧ ᱢᱮᱱ ᱠᱟᱫᱟ᱾ ᱟᱫᱚ ᱪᱮᱫ? ᱢᱮᱱ ᱠᱟᱫᱟ ᱢᱚᱱᱥᱴᱟᱨ ᱤᱧ ᱠᱷᱟᱣᱟ ᱢᱮ᱾ ᱢᱚᱱᱥᱴᱟᱨ? ᱫᱮ, ᱫᱮ, ᱤᱧ ᱠᱷᱟᱣᱟ, ᱦᱮᱸ? ᱤᱧ ᱛᱮᱦᱮᱧ ᱠᱷᱟᱣᱟ, ᱤᱧ ᱟᱹᱰᱤ ᱨᱮᱸᱜᱮᱡ ᱠᱟᱱᱟ᱾ ᱠᱷᱟᱣᱟ ᱢᱮᱭᱟᱹᱧ? ᱟᱪᱪᱷᱟ, ᱴᱷᱤᱠ ᱜᱮᱭᱟ᱾ ᱦᱮᱸ? ᱫᱩᱲᱩᱵ ᱛᱮ ᱨᱮᱸᱜᱮᱡ ᱠᱟᱱᱟ᱾ ᱟᱨ ᱯᱩᱨᱟᱹᱯᱩᱨᱤ ᱱᱤᱛᱚᱜ ᱫᱚ ᱟᱞᱮ ᱴᱟᱴᱟ ᱢᱳᱴᱚᱨᱥ ᱴᱮᱞᱠᱳ ᱢᱚᱭᱫᱟᱱ ᱥᱮᱴᱮᱨ ᱩᱛᱟᱹᱨ ᱦᱩᱭᱱᱟ᱾ ᱴᱟᱭᱤᱢ ᱥᱟᱰᱮᱱᱟ 6ᱴᱟ 49 ᱛᱟᱵᱚᱱ᱾ ᱟᱨ ᱜᱟᱹᱰᱤ ᱱᱟᱦᱟᱜ ᱱᱚᱰᱮᱧ ᱛᱤᱸᱜᱩ ᱟᱠᱟᱫᱼᱟ᱾ ᱟᱨ ᱱᱤᱛᱚᱜ ᱨᱩᱢ ᱥᱮᱴᱮᱨ ᱠᱟᱛᱮᱫ ᱯᱩᱨᱟᱹᱯᱩᱨᱤ ᱨᱮᱥᱴ ᱦᱩᱭᱩᱜᱼᱟ᱾ ᱟᱨ ᱚᱱᱮ ᱚᱱᱠᱟ ᱛᱟᱵᱚᱱ ᱛᱮᱦᱮᱧ ᱢᱟ ᱱᱟᱦᱟᱜ ᱤᱧ ᱢᱟ ᱵᱟᱝ ᱠᱷᱮᱞ ᱟᱥᱟ ᱛᱮᱜᱮ ᱥᱮᱱ ᱦᱩᱭ ᱞᱮᱱᱟ, ᱟᱫᱚ ᱪᱤᱠᱟᱹᱭᱟᱢ, ᱠᱷᱮᱞ ᱦᱩᱭᱱᱟ᱾ ᱟᱨ ᱴᱷᱤᱠ ᱜᱮᱭᱟ, ᱱᱤᱛᱚᱜ ᱢᱟ ᱱᱟᱦᱟᱜ ᱱᱮᱠᱥᱴ ᱢᱮᱪ ᱟᱨ 25 ᱛᱟᱹᱨᱤᱠᱷ ᱢᱮᱱᱟᱜᱼᱟ ᱛᱟᱵᱚᱱ᱾ ᱟᱨ ᱠᱚᱲᱟ ᱠᱚ ᱱᱟᱦᱟᱜ ᱩᱴᱷᱟᱹᱣ ᱪᱟᱵᱟ ᱜᱚᱫ ᱮᱱᱟ ᱠᱚ, ᱠᱤᱪᱷᱤ ᱜᱟᱱ ᱠᱚᱲᱟ ᱢᱮᱱᱟᱜ ᱠᱚᱣᱟ, ᱟᱞᱮ ᱦᱚᱸᱞᱮ ᱩᱴᱷᱟᱹᱣᱟ ᱱᱟᱦᱟᱜ ᱱᱤᱛᱚᱜ᱾ ᱟᱨ ᱴᱮᱞᱠᱳ ᱥᱴᱮᱰᱤᱭᱟᱢ ᱨᱮ ᱱᱤᱛᱚᱜ ᱦᱚᱸ ᱯᱩᱨᱟᱹᱯᱩᱨᱤ ᱤᱭᱟᱹ ᱠᱚ ᱱᱟᱦᱟᱜ ᱯᱨᱮᱠᱴᱤᱥ ᱠᱚ ᱪᱷᱩᱴᱟᱹᱣ ᱠᱟᱱ ᱜᱮᱭᱟ, ᱫᱟᱹᱲ ᱵᱟᱲᱟ ᱮᱠᱥᱟᱨᱥᱟᱭᱤᱡᱽ ᱨᱮ ᱢᱮᱱᱟᱜ ᱠᱚᱜᱮᱭᱟ ᱦᱚᱲ ᱠᱚ ᱛᱟᱵᱚᱱ᱾ ᱱᱚᱰᱮ 7ᱴᱟ ᱩᱛᱟᱹᱨ ᱯᱟᱞᱮᱫ ᱠᱞᱳᱡᱚᱜᱼᱟ, 7ᱴᱟ ᱪᱮ 7:30 ᱜᱚᱫᱚᱜ, ᱤᱧ ᱦᱚᱸ ᱩᱱᱟᱹᱜ ᱵᱮᱥ ᱴᱷᱤᱠ ᱵᱟᱹᱧ ᱵᱟᱲᱟᱭ ᱜᱚᱫ ᱟᱠᱟᱫ ᱛᱟᱵᱚᱱ, ᱱᱩᱭ ᱥᱤᱠᱩᱨᱤᱴᱤ ᱜᱟᱨᱰ ᱜᱮ ᱞᱟᱹᱭ ᱫᱟᱲᱮᱭᱟᱜᱼᱟ᱾ सर जी, इधर में कितना टाइम क्लोज होगा स्टेडियम पब्लिक के लिए? स्टेडियम 8:30 बजे। कितना? 8:30 बजे। 8:30 बजे क्लोज होगा। अच्छा, ठीक है। आप कहाँ से हो? मतलब, मैं यहीं से हूँ। मतलब इधर टेलको एरिया का ही? मैं प्रकाश नगर का हूँ। प्रकाश नगर, अच्छा, ठीक है, thank you. ᱟᱨ 8:30 ᱱᱟᱦᱟᱜ ᱠᱞᱳᱡᱚᱜ ᱱᱟᱦᱟᱜ ᱥᱴᱮᱰᱤᱭᱟᱢ ᱫᱚ, ᱢᱟᱱᱮ ᱯᱟᱵᱽᱞᱤᱠ ᱦᱚᱲ ᱠᱚ ᱞᱟᱹᱜᱤᱫ ᱫᱚ ᱱᱟᱦᱟᱜ ᱛᱟᱵᱚᱱ ᱧᱤᱫᱟᱹ ᱱᱟᱦᱟᱜ᱾ ᱟᱫᱚ ᱴᱷᱤᱠ ᱜᱮᱭᱟ, ᱱᱤᱛᱚᱜ ᱩᱴᱷᱟᱹᱣ ᱩᱛᱟᱹᱨ ᱦᱩᱭᱩᱜᱼᱟ᱾ ᱥᱟᱱᱫᱤᱯ ᱫᱟ, ठीक है, गुड नाइट कि गुड मॉर्निंग? चलो, साथ में चलेगा ना? हाँ सर, चलेंगे। चलो। ᱦᱮᱸ᱾ ᱟᱨ ᱪᱮᱫ ᱞᱮᱠᱟ ᱨᱟᱡᱩ ᱫᱟ, ᱧᱩᱭ ᱜᱮᱭᱟᱢ ᱛᱚᱵᱮ ᱱᱤᱛᱚᱜ ᱢᱚᱱᱥᱴᱟᱨ? ᱧᱩᱭᱟᱵᱤᱱ ᱪᱮ ᱵᱟᱵᱤᱱ ᱧᱩᱭᱟ? ᱧᱩᱭ ᱜᱮᱭᱟᱞᱤᱧ, ᱦᱮᱸ? वादा करके निभाना होगा मेरे भाई। ᱦᱮᱸ? अगर वादा करके नहीं निभाएगा तो क्या? ᱪᱮᱫ ᱵᱤᱱ ᱧᱩᱭᱟ, ᱢᱚᱱᱥᱴᱟᱨ? ᱟᱨ ᱱᱤᱛᱚᱜ ᱱᱟᱦᱟᱜ ᱟᱞᱮ ᱴᱮᱞᱠᱳ ᱥᱴᱮᱰᱤᱭᱟᱢ ᱪᱮᱛᱟᱱ ᱯᱟᱥᱴᱟ ᱨᱮ ᱢᱤᱫᱴᱟᱝ ᱫᱚᱠᱟᱱ ᱢᱮᱱᱟᱜᱼᱟ, ᱢᱮᱱᱫᱚ ᱱᱟᱦᱟᱜ ᱱᱚᱣᱟ ᱫᱚ ᱨᱟᱡᱟ ᱵᱷᱮᱨᱟᱭᱴᱤ ᱫᱚᱠᱟᱱ ᱠᱟᱱᱟ ᱛᱟᱵᱚᱱ᱾ ᱱᱮᱰᱮ ᱱᱟᱦᱟᱜ ᱦᱮᱡ ᱦᱩᱭ ᱟᱠᱟᱱᱟ ᱱᱤᱛᱚᱜ ᱵᱚᱠᱚᱧ ᱛᱤᱠᱤᱱ ᱠᱟᱹᱴᱤᱡ ᱠᱤᱨᱤᱧ ᱧᱚᱜ ᱟᱹᱠᱤᱱᱟ ᱢᱚᱱᱥᱴᱟᱨ᱾ मॉन्स्टर है ना भैया? दीजिए ना, तीन ठो मॉन्स्टर दीजिए। कैसे एक ठो मॉन्स्टर? 125। 125। ᱟᱨ ᱢᱚᱱᱥᱴᱟᱨ ᱯᱮᱭᱟ ᱦᱟᱛᱟᱣ ᱦᱩᱭᱱᱟ ᱛᱟᱵᱚᱱ᱾ ᱵᱚᱠᱚᱧ ᱱᱚᱜᱼᱚᱭ ᱥᱟᱵ ᱵᱤᱱ, ᱵᱟᱠᱷᱟᱱ ᱧᱩᱨᱩᱜᱼᱟ᱾ ᱨᱟᱡᱩ ᱫᱟᱭ ᱢᱮᱱ ᱞᱟᱜᱼᱟ ᱢᱚᱱᱥᱴᱟᱨᱤᱧ ᱧᱩᱭᱟ, ᱟᱨ ᱨᱟᱡᱩ ᱫᱟ ᱦᱚᱸ ᱵᱟᱢ ᱠᱤᱨᱤᱧᱟ ᱛᱮᱦᱚᱸ, ᱟᱨ ᱫᱚᱦᱲᱟ ᱱᱟᱜ ᱵᱟᱭ ᱟᱥᱤᱥᱴ ᱟᱹᱧᱟ, ᱵᱟ ᱨᱟᱡᱩ ᱫᱟ? ᱟᱨ ᱨᱚᱧᱡᱤᱛ ᱵᱚᱠᱚᱧᱟᱜ ᱯᱷᱮᱵᱟᱨᱟᱭᱤᱴ ᱠᱟᱱᱟ ᱱᱟᱜ ᱢᱚᱱᱥᱴᱟᱨ ᱫᱚ᱾ ᱪᱮᱥ ᱧᱚᱜᱟ ᱵᱚ ᱠᱟᱹᱴᱤᱡ ᱱᱚᱣᱟ ᱞᱟᱥᱴ ᱵᱤᱫᱟᱹᱭ ᱵᱮᱲᱟ ᱨᱮ᱾ ᱚᱪᱚᱜ ᱫᱚ ᱵᱟᱢ ᱚᱪᱚᱜ ᱜᱮᱭᱟ ᱟᱢ ᱫᱚ? ᱟᱫᱚ ᱱᱟᱜ ᱚᱪᱚᱜ ᱫᱚ᱾ ᱦᱮᱸ, ᱵᱟᱢ ᱚᱪᱚᱜ ᱜᱮᱭᱟ? ᱵᱟᱝ, ᱧᱩᱭᱟ ᱱᱟᱜ, ᱚᱪᱚᱜ ᱫᱚᱧ, ᱚᱪᱚᱜ ᱫᱚᱧ, ᱠᱷᱟᱹᱞᱤ ᱵᱟᱥ᱾ ᱞᱟᱹ, ᱞᱟᱹ᱾ ᱱᱩᱭ ᱥᱮᱛᱟ ᱯᱩᱨᱟᱹᱭ ᱵᱚᱞᱟᱣ ᱪᱟᱵᱟ ᱟᱠᱟᱱᱟ᱾ ᱫᱤᱱ ᱜᱮ ᱛᱟᱵᱚᱱ ᱱᱮᱰᱮ ᱦᱤᱡᱩᱜ ᱥᱮᱱᱚᱜ ᱚᱰᱚᱠ ᱛᱮ᱾ ᱟᱫᱚ ᱱᱤᱛᱚᱜ ᱵᱟᱹᱧ ᱟᱹᱜᱩ ᱛᱟᱨᱟ ᱟᱫᱮᱭᱟ ᱡᱚᱢᱟᱜ᱾ ᱫᱤᱱ ᱜᱤᱧ ᱟᱹᱜᱩ ᱛᱟᱨᱟ ᱧᱚᱜ ᱮᱭᱟ᱾ ᱟᱫᱚ ᱫᱚᱦᱲᱟ ᱱᱟᱦᱟᱜ ᱵᱟᱨᱦᱮᱧ ᱚᱰᱚᱠᱚᱜ ᱡᱚᱠᱷᱚᱱ ᱱᱟᱜ ᱤᱧ ᱟᱹᱜᱩ ᱛᱟᱨᱟᱭᱟ᱾ ᱛᱮᱦᱮᱧ ᱦᱚᱸ ᱨᱩᱢ ᱨᱮ ᱮᱠᱞᱟᱧ ᱛᱟᱦᱮᱱᱟ ᱛᱟᱵᱚᱱ᱾ ᱢᱟᱰᱩᱥ ᱵᱚᱠᱚᱧ ᱦᱚᱸ, ᱢᱟᱰᱩᱥ ᱵᱚᱠᱚᱧ ᱦᱚᱸ ᱚᱲᱟᱜ ᱨᱮ ᱛᱟᱦᱮᱱᱟ᱾ ᱚᱲᱟᱜ ᱨᱮ ᱩᱱᱤ ᱮᱠᱞᱟ ᱦᱚᱲᱛᱮ ᱱᱟᱥᱮᱱᱟᱜ ᱚᱥᱩᱵᱤᱫᱷᱟ ᱧᱚᱜᱚᱜ ᱠᱟᱱᱛᱮ ᱱᱚᱰᱮ ᱵᱟᱭ ᱛᱟᱦᱮᱸ ᱫᱟᱲᱮ ᱜᱚᱫᱟᱜ ᱠᱟᱱᱟ᱾ ᱟᱫᱚ ᱯᱩᱨᱟᱹ ᱮᱠᱞᱟ ᱜᱮ ᱛᱟᱦᱮᱸ ᱦᱩᱭᱩᱜ ᱠᱟᱱᱟ᱾ ᱟᱨ ᱟᱹᱰᱤ ᱠᱟᱹᱴᱤᱡ ᱞᱟᱸᱜᱟ ᱵᱩᱡᱷᱟᱹᱜ ᱠᱟᱱᱟ ᱛᱟᱵᱚᱱ, ᱴᱟᱭᱤᱢ ᱦᱚᱸ ᱱᱤᱛᱚᱜ ᱥᱟᱰᱮᱭᱮᱱᱟ 9, 7:13 ᱥᱟᱰᱮᱭᱮᱱᱟ ᱱᱤᱛᱚᱜ ᱛᱟᱵᱚᱱ ᱴᱟᱭᱤᱢ᱾ ᱟᱨ ᱱᱤᱛᱚᱜ ᱫᱚ ᱵᱟᱹᱧ ᱤᱥᱤᱱ ᱵᱟᱥᱟᱝᱟ, ᱦᱳᱴᱮᱞ ᱜᱤᱧ ᱥᱮᱱᱚᱜᱼᱟ, ᱚᱸᱰᱮ ᱨᱩᱴᱤᱧ ᱡᱚᱢ ᱧᱚᱜᱟ ᱠᱚᱢ ᱥᱚᱢ, ᱨᱩᱴᱤ ᱟᱨ ᱡᱟᱦᱟᱱᱟᱜ ᱜᱮ ᱰᱟᱞ ᱯᱷᱨᱟᱭ ᱵᱟᱠᱷᱟᱱ ᱛᱟᱲᱠᱟ ᱱᱟᱜ ᱤᱧ ᱡᱚᱢ ᱧᱚᱜᱟ ᱛᱟᱵᱚᱱ ᱟᱨ ᱡᱟᱹᱯᱤᱫ ᱦᱩᱭᱩᱜᱼᱟ᱾ ᱟᱨ ᱢᱚᱱᱥᱴᱟᱨ ᱢᱟ ᱵᱟᱹᱧ ᱧᱩ ᱞᱟᱜᱼᱟ ᱛᱟᱵᱚᱱ ᱮᱸᱰᱮ ᱢᱟ, ᱱᱤᱛᱚᱜ ᱱᱟᱜ ᱤᱧ ᱧᱩᱭᱟ ᱢᱚᱱᱥᱴᱟᱨ ᱱᱚᱰᱮᱧ ᱥᱟᱸᱵᱟᱣ ᱠᱟᱜᱼᱟ ᱚᱠᱟ ᱯᱟᱥᱴᱟ ᱨᱮ᱾ ᱟᱨ ᱦᱚᱞᱟᱱᱟᱜ ᱢᱚᱱᱥᱴᱟᱨ ᱢᱮᱱᱟᱜ ᱜᱮᱭᱟ ᱛᱟᱵᱚᱱ, ᱥᱚᱱᱫᱤᱯ ᱜᱮ ᱵᱟᱹᱧ ᱮᱢ ᱟᱠᱟᱫᱮᱭᱟ᱾ ᱱᱚᱣᱟ ᱫᱚ ᱯᱩᱨᱟᱹ ᱤᱭᱟᱹ ᱜᱮᱭᱟ, ᱢᱟᱱᱮ ᱨᱮᱭᱟᱲ ᱪᱟᱵᱟ ᱟᱠᱟᱱᱟ᱾ ᱟᱨ ᱱᱚᱣᱟ ᱫᱚ ᱦᱟᱸᱜ ᱨᱮᱭᱟᱲ ᱜᱮᱭᱟ, ᱱᱤᱛᱚᱜ ᱨᱮᱭᱟᱲ ᱨᱮᱭᱟᱲ ᱜᱮ ᱦᱟᱸᱜ ᱱᱚᱣᱟ ᱢᱚᱱᱥᱴᱟᱨ ᱵᱚᱱ ᱧᱩᱭᱟ ᱛᱟᱵᱚᱱ᱾ ᱱᱚᱣᱟ ᱦᱚᱸ ᱰᱮᱞᱤ ᱰᱮᱞᱤ ᱧᱩ ᱫᱚ ᱚᱱᱠᱟ ᱫᱚ ᱵᱟᱭ ᱴᱷᱤᱠᱟ᱾ ᱟᱫᱚ ᱱᱚᱜᱼᱚ ᱱᱚᱝᱠᱟ ᱢᱚᱱᱮ ᱵᱟᱹᱲᱤᱡ ᱢᱚᱱᱮ ᱡᱤᱭᱟᱹᱲ ᱧᱩ ᱵᱟᱲᱟ ᱧᱚᱜ ᱦᱩᱭᱩᱜ ᱠᱟᱱᱟ᱾ ᱟᱫᱚ ᱤᱧ ᱦᱚᱸ ᱠᱚᱱᱴᱤᱱᱤᱭᱩ ᱫᱚ ᱵᱟᱹᱧ ᱧᱩᱭᱟ, ᱟᱫᱚ ᱡᱟᱦᱟᱸ ᱛᱤᱥ ᱨᱮ ᱚᱱᱠᱟ ᱢᱤᱫ ᱫᱷᱟᱣ ᱧᱩ ᱵᱟᱲᱟ ᱦᱩᱭ ᱜᱚᱫᱚᱜ ᱠᱟᱱ ᱜᱮᱭᱟ ᱛᱟᱵᱚᱱ᱾ ᱢᱚᱱᱥᱴᱟᱨ ᱵᱚᱫᱚᱞ ᱠᱟᱛᱮ ᱯᱚᱭᱰᱚ ᱫᱟᱜ ᱠᱚ ᱡᱩᱥ ᱠᱚᱢ ᱧᱩ ᱞᱮᱠᱷᱟᱱ ᱚᱱᱟ ᱢᱟ ᱟᱨᱦᱚᱸ ᱵᱷᱟᱹᱜᱤ ᱱᱟᱯᱟᱭ ᱠᱟᱛᱷᱟ ᱜᱮ᱾ ᱴᱷᱤᱠ ᱜᱮᱭᱟ, ᱟᱨ ᱨᱮᱥᱴ ᱵᱟᱲᱟ ᱧᱚᱜ ᱜᱮ, ᱠᱟᱹᱴᱤᱡ ᱫᱟᱜ ᱛᱮ ᱵᱟᱛᱷᱨᱩᱢ ᱵᱚᱞᱚ ᱠᱟᱛᱮ ᱠᱟᱹᱴᱤᱡ ᱫᱩᱞ ᱵᱟᱲᱟ ᱧᱚᱜ ᱦᱩᱭᱩᱜᱼᱟ, ᱩᱫᱽᱜᱟᱹᱨ ᱫᱟᱜ ᱠᱚ ᱠᱟᱹᱴᱤᱡ ᱡᱟᱦᱟᱸ ᱛᱤᱱᱟᱹᱜ ᱮᱱᱟᱝ ᱦᱟᱣᱮᱫ ᱟᱠᱟᱱᱟ ᱤᱧᱟᱹᱜ ᱦᱚᱲᱢᱚ ᱨᱮ, ᱚᱱᱟ ᱠᱚ ᱠᱟᱹᱴᱤᱡ ᱤᱭᱟᱹ ᱵᱟᱲᱟ ᱧᱚᱜ ᱦᱩᱭᱩᱜᱼᱟ, ᱢᱟᱱᱮ ᱛᱩᱯᱩ ᱵᱟᱲᱟ ᱧᱚᱜ ᱦᱩᱭᱩᱜᱼᱟ ᱛᱟᱵᱚᱱ ᱱᱤᱛᱚᱜ ᱫᱚ᱾ ᱟᱨ ᱴᱟᱭᱤᱢ ᱥᱟᱰᱮᱭᱮᱱᱟ 8:49, ᱟᱨ ᱱᱤᱛᱚᱜ ᱫᱚ ᱱᱟᱦᱟᱜ ᱵᱤᱨᱥᱟ ᱱᱚᱜᱚᱨ ᱥᱟᱱᱰᱮ ᱢᱟᱨᱠᱮᱴ ᱤᱧ ᱥᱮᱴᱮᱨ ᱟᱠᱟᱱᱟ᱾ ᱫᱟᱠᱟ ᱱᱟᱦᱟᱜ ᱤᱧ ᱡᱚᱢᱟ ᱛᱟᱵᱚᱱ ᱱᱚᱣᱟ ᱯᱷᱩᱰ ᱢᱚᱦᱚᱞ ᱨᱮᱜᱮ, ᱱᱚᱣᱟ ᱦᱳᱴᱮᱞ ᱨᱮᱜᱮᱧ ᱡᱚᱢᱟ᱾ ᱟᱨ सब कुछ है ना खाने के लिए? हैं? कुछ बोलेगा? बोलना है तो बोलिए। तो हेलो गाइस, तो हम फाइनली फिर से आ गए हम लोग का होटल में कुछ खाने के लिए। तो चलो, क्या खाना है आप लोग का वीडियो में, वीडियो को कंटिन्यू बने रहिए। क्या खाएंगे? मटन ही खाएंगे। मटन है कि नहीं? मटन नहीं है, मटन खत्म हो गया। अभी चिकन है, अंडा करी है, मछली है। अच्छा, बाकी अच्छा। जो जितना भी खाना अच्छा, है, सब ठीक है, कुछ मिल जाएगा। रोटी दीजिए, सादा मील खाएंगे। ठीक है, ठीक है। ᱛᱮᱦᱮᱧᱟᱜ ᱰᱤᱱᱟᱨ ᱟᱭᱴᱮᱢ ᱛᱤᱧ ᱥᱮᱴᱮᱨᱮᱱᱟ᱾ ᱨᱩᱴᱤ ᱠᱚ ᱥᱮᱴᱮᱨᱟᱫᱤᱧᱟ, ᱯᱮᱸᱭᱟᱡᱽ, ᱟᱨ ᱱᱚᱣᱟ ᱫᱚ ᱱᱟᱦᱟᱜ ᱰᱟᱞ ᱯᱷᱨᱟᱭ ᱠᱟᱱᱟ, ᱦᱟᱯ ᱱᱟᱦᱟᱜ ᱛᱟᱵᱚᱱ᱾ ᱟᱨ ᱨᱩᱴᱤ ᱛᱤᱱᱟᱹᱜ ᱴᱤ? ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ, ᱟᱴ ᱴᱤ ᱨᱩᱴᱤ᱾ ᱟᱨ ᱯᱩᱨᱟᱹᱯᱩᱨᱤ ᱡᱚᱢ ᱵᱟᱲᱟ ᱠᱚᱢᱯᱞᱤᱴ ᱩᱛᱟᱹᱨ ᱦᱩᱭᱱᱟ᱾ ᱱᱚᱜᱼᱚᱭ ᱱᱚᱝᱠᱟ ᱛᱷᱟᱜᱟ ᱵᱟᱜᱟ, ᱛᱷᱟᱜᱟ ᱵᱟᱜᱟ ᱡᱚᱢ ᱦᱩᱭ ᱟᱠᱟᱱᱟ᱾ ᱟᱨ ᱡᱟᱹᱥᱛᱤ ᱫᱚ ᱵᱟᱹᱧ ᱡᱚᱢ ᱞᱮᱫᱟ ᱛᱟᱵᱚᱱ, ᱟᱴ ᱴᱤ ᱨᱩᱴᱤ ᱜᱤᱧ ᱡᱚᱢ ᱠᱮᱜᱼᱟ ᱟᱨ ᱯᱩᱨᱟᱹᱧ ᱪᱟᱵᱟ ᱠᱮᱜᱼᱟ ᱱᱚᱣᱟ ᱤᱭᱟᱹ ᱫᱚ, ᱰᱟᱞ ᱯᱷᱨᱟᱭ ᱫᱚ᱾ कितना हुआ मेरा? कितना? 128। ᱚᱱᱟ ᱫᱟᱜ ᱵᱚᱛᱚᱞ ᱢᱤᱫᱴᱟᱝ ᱛᱟᱵᱚᱱ ᱠᱤᱨᱤᱧ ᱠᱮᱜᱼᱟ ᱥᱮ, ᱚᱱᱟ ᱛᱮ ᱱᱟᱦᱟᱜ 128᱾ ᱦᱮᱸ? इसका 10। तो कितना हुआ? 138। ᱟᱪᱪᱷᱟ, ᱟᱴᱴᱤ ᱨᱩᱴᱤ ᱟᱨ ᱰᱟᱞ ᱯᱷᱨᱟᱭ ᱦᱟᱯ ᱟᱨ ᱫᱟᱜ ᱵᱚᱛᱚᱞ ᱢᱤᱫᱴᱟᱝ 10 ᱴᱟᱠᱟ ᱵᱟᱞᱟ, 138 ᱴᱟᱠᱟ ᱛᱟᱵᱚᱱ ᱵᱤᱞ ᱮᱱᱟ᱾ ᱟᱨ ᱚᱱᱮ ᱚᱱᱠᱟ 138 ᱴᱟᱠᱟ ᱵᱤᱞ ᱮᱱᱟ ᱛᱟᱵᱚᱱ, ᱟᱹᱰᱤ ᱰᱷᱮᱨ᱾ ᱟᱨ ᱫᱟᱠᱟ ᱦᱚᱸ ᱵᱟᱭ ᱪᱚᱸᱫᱟ ᱥᱟᱱᱟ ᱠᱟᱱ ᱫᱚ ᱛᱟᱵᱚᱱ, ᱵᱟᱠᱷᱟᱱ ᱩᱱᱟᱹᱜ ᱰᱷᱮᱨ ᱯᱩᱭᱥᱟᱹ ᱵᱟᱝ ᱠᱷᱚᱨᱪᱚ ᱦᱩᱭ ᱠᱚᱜᱼᱟ᱾ ᱟᱨ ᱫᱟᱜ ᱮ ᱧᱩᱨᱮᱫ ᱜᱮᱭᱟ ᱛᱟᱵᱚᱱ ᱮᱱᱟᱝ ᱠᱷᱚᱱᱟᱜ, ᱟᱹᱭᱩᱵ ᱛᱟᱨᱟ ᱠᱷᱚᱱᱟᱜ ᱱᱚᱜᱼᱚ ᱱᱚᱝᱠᱟ ᱫᱟᱜ ᱠᱚᱦᱚᱸ ᱞᱤᱸᱜᱤᱱ ᱠᱟᱱ ᱜᱮᱭᱟ᱾ ᱟᱨ ᱫᱟᱜ ᱵᱟᱭ ᱛᱷᱤᱨᱟ, ᱱᱚᱝᱠᱟ ᱜᱮ ᱥᱮᱱ ᱦᱩᱭᱩᱜᱼᱟ ᱞᱚᱦᱚᱫᱚᱜ ᱨᱮᱦᱚᱸ ᱛᱟᱵᱚᱱ᱾ ᱟᱨ ᱱᱮᱜᱼᱮ ᱱᱮᱰᱮ ᱜᱮ ᱱᱟᱦᱟᱜ ᱛᱟᱵᱚᱱ ᱥᱟᱱᱰᱮ ᱢᱟᱨᱠᱮᱴ ᱦᱟᱴ ᱫᱚ ᱱᱟᱦᱟᱜ ᱦᱩᱭᱩᱜᱼᱟ, ᱱᱮᱜᱼᱮ ᱱᱮᱰᱮ ᱜᱮ᱾ ᱚᱱᱟ ᱨᱚᱵᱤᱵᱟᱨ ᱫᱤᱱ ᱜᱮ ᱱᱟᱦᱟᱜ ᱦᱩᱭᱩᱜᱼᱟ᱾ ᱟᱨ ᱮᱱᱛᱮ ᱨᱮ ᱥᱩᱠᱨᱤ ᱡᱤᱞ ᱧᱟᱢᱚᱜᱼᱟ᱾ ᱟᱨ ᱫᱚᱦᱲᱟ ᱡᱟᱭᱜᱟ ᱠᱚᱧ ᱫᱮᱠᱷᱟᱣ ᱧᱚᱜᱮᱜᱼᱟ ᱛᱟᱵᱚᱱ᱾ ᱟᱨ ᱵᱤᱨᱥᱟ ᱱᱚᱜᱚᱨ ᱠᱷᱚᱱᱟᱜ ᱱᱟᱦᱟᱜ ᱤᱧ ᱥᱮᱴᱮᱨ ᱩᱛᱟᱹᱨ ᱮᱱᱟ᱾ ᱥᱩᱴ ᱠᱚᱧ ᱛᱩᱫ ᱠᱟᱫᱟ ᱛᱟᱵᱚᱱ, ᱦᱟᱱᱮᱧ ᱟᱠᱟ ᱠᱟᱫᱟ᱾ ᱟᱨ ᱪᱮᱫ ᱤᱧ ᱢᱮᱱᱟ ᱛᱟᱵᱚᱱ, ᱛᱮᱦᱮᱧ ᱢᱟ ᱱᱟᱦᱟᱜ ᱚᱱᱮ ᱚᱱᱠᱟ ᱟᱱᱫᱷᱨᱟ ᱥᱯᱳᱨᱴᱤᱝ ᱤᱭᱩᱱᱤᱭᱚᱱ ᱥᱟᱞᱟᱜ ᱦᱟᱸᱜ ᱛᱟᱦᱮᱸ ᱞᱮᱱᱟ, 10-0 ᱜᱳᱞ ᱛᱮ ᱫᱟᱲᱮ ᱦᱩᱭᱱᱟ ᱢᱮᱱᱫᱚ JRD stadium ᱨᱮ᱾ ᱟᱨ ᱱᱮᱠᱥᱴ ᱢᱮᱪ ᱢᱟ ᱱᱟᱦᱟᱜ 25 ᱛᱟᱹᱨᱤᱠᱷ ᱢᱮᱱᱟᱜᱼᱟ᱾ ᱟᱫᱚ ᱚᱠᱚᱭ ᱥᱟᱞᱟᱜ ᱢᱮᱱᱟᱜ ᱛᱟᱵᱚᱱᱟ, ᱤᱧ ᱦᱤᱲᱤᱧ ᱠᱮᱜᱼᱟ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱵᱟᱹᱧ ᱠᱷᱮᱞ ᱟᱥᱟ ᱛᱮᱜᱮ ᱱᱟᱦᱟᱜ ᱥᱮᱱ ᱦᱩᱭ ᱞᱮᱱᱟ᱾ ᱟᱨ ᱵᱚᱥ ᱟᱨ ᱠᱳᱪ ᱥᱟᱨ ᱱᱟᱦᱟᱜ ᱠᱤᱱ ᱵᱚᱲᱦᱮ ᱠᱤᱫᱤᱧᱟ ᱟᱨ ᱤᱧ ᱦᱚᱸ ᱠᱷᱮᱞ ᱠᱮᱜᱼᱟᱹᱧ᱾ ᱟᱨ ᱢᱤᱛᱟᱹᱧ ᱠᱟᱱᱟ ᱠᱤᱱ, "ᱵᱚᱞᱚ ᱧᱚᱜᱚᱜ ᱢᱮ ᱟᱨ ᱛᱤᱸᱜᱩ ᱛᱤᱸᱜᱩ ᱫᱷᱟᱨᱟ ᱨᱮᱦᱚᱸ ᱠᱷᱮᱞ ᱢᱮ ᱟᱨ ᱟᱢᱟᱜ ᱵᱚᱛᱚᱨ ᱠᱚᱦᱚᱸ ᱛᱟᱢ ᱵᱷᱟᱸᱜᱟᱣ ᱧᱚᱜᱚᱜᱼᱟ᱾" ᱟᱨ ᱟᱹᱰᱤ ᱫᱤᱱ ᱤᱧ ᱦᱚᱸ ᱠᱷᱮᱞ ᱤᱧ ᱵᱟᱹᱜᱤ ᱟᱠᱟᱫ ᱪᱮ, ᱟᱫᱚ ᱛᱤᱸᱜᱩ ᱛᱤᱸᱜᱩ ᱫᱷᱟᱨᱟ ᱜᱮ ᱠᱷᱮᱞ ᱦᱩᱭᱱᱟ᱾ ᱟᱨ ᱵᱚᱰᱤ ᱯᱷᱤᱴᱱᱮᱥ ᱦᱚᱸ ᱱᱟᱦᱟᱜ ᱟᱨᱦᱚᱸ ᱠᱤᱪᱷᱤ ᱨᱤᱠᱚᱵᱷᱟᱨᱤ ᱧᱚᱜ ᱫᱚᱨᱠᱟᱨ ᱱᱤᱦᱟᱹᱛᱤ ᱜᱮ᱾ ᱟᱨ ᱤᱧ ᱢᱟ ᱱᱟᱦᱟᱜ ᱤᱧ ᱢᱮᱱ ᱞᱮᱫ ᱛᱟᱵᱚᱱ ᱚᱜᱚᱥᱴ ᱢᱟᱥ ᱠᱷᱚᱱᱟᱜ ᱤᱧ ᱠᱷᱮᱞᱟ, ᱟᱨ ᱛᱮᱦᱮᱧ ᱢᱟ ᱱᱟᱦᱟᱜ ᱩᱱᱠᱤᱱ ᱥᱟᱨ ᱟᱨ ᱵᱚᱥ ᱛᱤᱠᱤᱱᱟᱜ ᱠᱟᱛᱷᱟ ᱱᱟᱦᱟᱜ ᱵᱟᱹᱧ ᱜᱤᱰᱤ ᱵᱟᱝ ᱫᱟᱲᱮᱭᱟᱫᱼᱟ᱾ ᱟᱨ ᱵᱚᱞᱚ ᱦᱩᱭᱟᱫᱤᱧ ᱜᱮᱭᱟ, ᱟᱨ ᱛᱤᱸᱜᱩ ᱛᱤᱸᱜᱩ ᱫᱷᱟᱨᱟ ᱠᱷᱮᱞ ᱧᱚᱜ ᱦᱩᱭᱮᱱ ᱜᱮᱭᱟ ᱛᱟᱵᱚᱱ, ᱟᱨ ᱵᱚᱛᱚᱨ ᱵᱩᱡᱷᱟᱹᱜ ᱠᱟᱱ ᱜᱮᱭᱟ, ᱟᱨ ᱵᱚᱰᱤ ᱠᱚᱦᱚᱸ ᱟᱨ ᱠᱤᱪᱷᱤ ᱨᱤᱠᱚᱵᱷᱟᱨᱤ ᱱᱤᱦᱟᱹᱛᱤ ᱫᱚᱨᱠᱟᱨ ᱜᱮ᱾ ᱟᱨ ᱚᱱᱟ ᱦᱤᱥᱟᱹᱵ ᱛᱮ ᱱᱟᱦᱟᱜ ᱟᱨᱦᱚᱸ ᱜᱟᱯᱟ ᱯᱨᱮᱠᱴᱤᱥ ᱥᱮᱱ ᱦᱩᱭᱩᱜᱼᱟ᱾ ᱟᱫᱚ ᱜᱟᱯᱟ ᱥᱮᱛᱟᱜ ᱵᱮᱲᱟ ᱫᱚ ᱱᱟᱦᱟᱜ ᱯᱨᱮᱠᱴᱤᱥ ᱥᱮᱱ ᱫᱚ ᱜᱟᱱᱚᱜᱼᱟ ᱪᱮ ᱵᱟᱝ ᱱᱟᱦᱟᱜ, ᱤᱵᱷᱤᱱᱤᱝ ᱴᱟᱭᱤᱢ ᱱᱟᱦᱟᱜ ᱯᱨᱮᱠᱴᱤᱥ ᱱᱟᱦᱟᱜ ᱥᱮᱱᱚᱜ ᱜᱤᱭᱟᱹᱧ᱾ ᱟᱨ ᱪᱮᱫ ᱤᱧ ᱢᱮᱱᱟ ᱛᱟᱵᱚᱱ, ᱫᱩᱠ ᱠᱚᱥᱴᱚ ᱢᱟ ᱛᱟᱦᱮᱱ ᱜᱮᱭᱟ ᱢᱟᱹᱱᱢᱤ ᱡᱤᱵᱚᱱ ᱨᱮ᱾ ᱟᱨ ᱫᱩᱠ ᱠᱚᱥᱴᱚ ᱥᱟᱢᱱᱟ ᱠᱟᱛᱮᱫ ᱢᱟᱲᱟᱝ ᱥᱮᱫ ᱛᱟᱲᱟᱢ ᱰᱟᱦᱟᱨ ᱨᱮᱢᱟ ᱛᱟᱲᱟᱢ ᱦᱩᱭᱩᱜ ᱜᱮᱭᱟ᱾ ᱟᱨ ᱛᱤᱱ ᱵᱷᱳᱨ ᱵᱟᱧᱪᱟᱣ ᱢᱮᱱᱟᱢᱟ, ᱫᱩᱠ ᱠᱚᱥᱴᱚ ᱛᱟᱦᱮᱱ ᱨᱮᱦᱚᱸ ᱵᱟᱧᱪᱟᱣ ᱛᱟᱦᱮᱸ ᱦᱩᱭᱩᱜ ᱠᱟᱱ ᱜᱮᱭᱟ ᱡᱚᱠᱷᱚᱱ ᱱᱚᱣᱟ ᱫᱷᱟᱹᱨᱛᱤ ᱨᱮ, ᱮᱱᱠᱷᱟᱱ ᱪᱮᱫᱟᱜ ᱫᱩᱠ ᱫᱩᱠ ᱛᱮᱢ ᱵᱟᱧᱪᱟᱣᱟ? ᱢᱟᱱᱮ ᱵᱚᱲᱦᱮ ᱫᱩᱠ ᱠᱚᱥᱴᱚ ᱦᱤᱡᱩᱜ ᱨᱮᱦᱚᱸ ᱵᱚᱲᱦᱮ ᱨᱟᱹᱥᱠᱟᱹ ᱨᱚᱢᱚᱡᱽ ᱛᱮᱜᱮ ᱦᱩᱭᱩᱜᱼᱟ, ᱟᱨ ᱪᱤᱠᱟᱹᱭᱟᱢ ᱢᱟ᱾ ᱟᱨ ᱪᱮᱫ ᱤᱧ ᱢᱮᱱᱟ ᱛᱟᱵᱚᱱ, ᱢᱚᱱᱮ ᱡᱤᱣᱤ ᱠᱚ ᱱᱟᱥᱮᱱᱟᱜ ᱤᱧᱟᱹᱜ ᱦᱚᱸ ᱴᱷᱤᱠ ᱴᱷᱟᱠ ᱩᱱᱟᱹᱜ ᱵᱟᱹᱪᱩᱜᱼᱟ, ᱪᱮᱫᱟᱜ ᱥᱮ ᱱᱤᱛᱚᱜ ᱢᱟ ᱱᱟᱦᱟᱜ ᱤᱧ ᱦᱚᱸ ᱦᱟᱨᱟ ᱵᱩᱨᱩ ᱢᱟᱧ ᱦᱟᱨᱟ ᱵᱩᱨᱩᱭᱮᱱ ᱜᱮᱭᱟ, ᱟᱨ ᱡᱤᱢᱤᱫᱟᱨᱤ ᱠᱚᱦᱚᱸ ᱟᱹᱰᱤ ᱛᱮᱫ ᱜᱮ ᱰᱷᱮᱨ ᱮᱱᱟ᱾ ᱟᱨ ᱱᱤᱛᱚᱜ ᱢᱟ ᱱᱟᱦᱟᱜ ᱟᱨᱦᱚᱸ ᱮᱠᱞᱟ ᱦᱚᱸ ᱮᱠᱞᱟ ᱦᱚᱲ, ᱟᱨ ᱢᱚᱱᱮ ᱡᱤᱣᱤ ᱠᱚᱨᱮ ᱱᱟᱥᱮᱱᱟᱜ ᱩᱭᱦᱟᱹᱨ ᱠᱚ ᱦᱤᱡᱩᱜ ᱠᱟᱱ ᱠᱷᱟᱱ ᱠᱟᱹᱴᱤᱡ ᱱᱟᱥᱮᱱᱟᱜ ᱢᱚᱱᱮ ᱡᱤᱣᱤ ᱠᱚᱦᱚᱸ ᱢᱟᱱᱮ ᱟᱹᱰᱤ ᱤᱭᱟᱹ ᱜᱮ, ᱦᱟᱢᱟᱞ ᱜᱮ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱤᱧ ᱦᱚᱸ ᱤᱱᱡᱩᱨᱤᱭᱮᱱᱟᱹᱧ, ᱡᱟᱦᱟᱱᱟᱜ ᱛᱟᱲᱟᱢ ᱰᱟᱦᱟᱨ ᱨᱮ ᱪᱮᱫ ᱠᱚᱪᱚᱝ ᱦᱟᱱᱟ ᱱᱚᱣᱟ ᱚᱥᱟᱹᱜᱩᱱ ᱜᱮ ᱦᱩᱭᱩᱜ ᱠᱟᱱᱟ᱾ ᱟᱫᱚ ᱱᱤᱛᱚᱜ ᱢᱟ ᱦᱟᱸᱜ ᱵᱚᱰᱤ ᱨᱤᱠᱚᱵᱷᱟᱨᱤᱭᱮᱱ ᱠᱷᱟᱱ ᱢᱟᱱᱮ ᱤᱧ ᱠᱷᱮᱞᱟ, ᱟᱨ ᱤᱱᱡᱩᱨᱤ ᱠᱚᱦᱚᱸ ᱱᱟᱦᱟᱜ ᱱᱤᱛᱚᱜ ᱢᱟ ᱴᱷᱤᱠ ᱟᱠᱟᱱᱟ᱾ ᱟᱨ ᱟᱫᱚ ᱚᱜᱚᱥᱴ ᱢᱟᱥ ᱠᱷᱚᱱᱟᱜ ᱜᱮ ᱱᱟᱦᱟᱜ ᱠᱷᱮᱞᱤᱧ ᱢᱮᱱ ᱟᱠᱟᱫᱼᱟ, ᱟᱨ ᱛᱮᱦᱮᱧ ᱠᱷᱮᱞ ᱠᱮᱫ ᱜᱮᱭᱟ ᱱᱟᱦᱟᱜ ᱵᱟᱝ ᱵᱟᱝᱛᱮ᱾ ᱟᱨ ᱱᱮᱠᱥᱴ ᱢᱮᱪ ᱦᱚᱸ ᱱᱟᱦᱟᱜ ᱤᱧ ᱢᱟᱧ ᱢᱮᱱᱮᱫ ᱜᱮᱭᱟ ᱵᱟᱹᱧ ᱠᱷᱮᱞᱟ, ᱟᱫᱚ ᱱᱮᱠᱥᱴ ᱢᱮᱪ ᱦᱚᱸ ᱱᱚᱜᱼᱚᱭ ᱱᱚᱝᱠᱟ ᱵᱚᱥ ᱥᱟᱨ ᱛᱟᱹᱠᱤᱱᱟᱜ ᱠᱟᱛᱷᱟ ᱦᱚᱸ ᱜᱤᱰᱤ ᱵᱟᱝ ᱦᱚᱸ ᱵᱟᱹᱧ ᱫᱟᱲᱮ ᱜᱚᱫᱟᱜ ᱠᱟᱱᱟ᱾ ᱟᱫᱚ ᱢᱩᱪᱟᱹᱫ ᱢᱩᱪᱟᱹᱫ ᱡᱚᱠᱷᱟᱜ ᱜᱮ ᱵᱚᱲᱦᱮ ᱩᱛᱟᱹᱨᱤᱧ ᱠᱷᱟᱱ ᱫᱚ ᱢᱩᱪᱟᱹᱫ ᱢᱩᱪᱟᱹᱫ ᱡᱚᱠᱷᱟᱜ ᱜᱮ ᱜᱚᱰᱟ ᱨᱮ ᱯᱨᱮᱡᱮᱱᱴ ᱚᱠᱟ ᱞᱮᱠᱟ ᱵᱚᱞᱚ ᱧᱚᱜ ᱦᱩᱭᱩᱜ ᱤᱧ ᱢᱮᱱᱮᱫᱼᱟ᱾ ᱟᱫᱚ ᱧᱮᱞ ᱜᱮ, ᱱᱮᱠᱥᱴ ᱢᱮᱪ ᱠᱚᱦᱚᱸ ᱱᱟᱦᱟᱜ ᱤᱧ ᱫᱚ ᱱᱟᱦᱟᱜ ᱵᱟᱹᱧ ᱵᱚᱞᱚᱱᱤᱧ ᱢᱮᱱᱮᱫᱼᱟ, ᱟᱜᱚᱥᱴ ᱢᱟᱥ ᱠᱷᱚᱱᱟᱜ ᱜᱮ᱾ ᱟᱫᱚ ᱵᱚᱲᱦᱮ ᱩᱛᱟᱹᱨᱤᱧ ᱠᱷᱟᱱ ᱢᱟ ᱱᱟᱦᱟᱜ ᱠᱤᱱ ᱵᱚᱞᱚ ᱦᱩᱭᱩᱜ ᱜᱮᱭᱟ᱾ ᱟᱨ ᱪᱮᱫ ᱤᱧ ᱢᱮᱱᱟ ᱛᱟᱵᱚᱱ, ᱟᱫᱚ ᱴᱷᱤᱠ ᱜᱮᱭᱟ᱾ ᱟᱨ ᱛᱮᱦᱮᱧ ᱫᱚ ᱠᱟᱹᱴᱤᱡ ᱢᱚᱱᱮ ᱠᱚ ᱡᱤᱭᱟᱹᱲ ᱫᱷᱟᱨᱟ ᱤᱧ ᱦᱚᱸ ᱵᱟᱹᱧ ᱵᱩᱡᱷᱟᱹᱣᱮᱫᱼᱟ ᱛᱟᱵᱚᱱ᱾ ᱟᱨ ᱟᱯᱮ ᱠᱚᱴᱷᱮᱱ ᱤᱧ ᱦᱚᱸ ᱫᱩᱠ ᱡᱟᱞᱟ ᱛᱮᱜᱮ ᱵᱷᱤᱰᱤᱭᱳᱧ ᱵᱮᱱᱟᱣᱟ, ᱚᱱᱠᱟ ᱵᱟᱭ ᱪᱮᱦᱨᱟ ᱫᱩᱠ ᱛᱟᱦᱮᱱ ᱨᱮᱦᱚᱸᱧ ᱟᱯᱮ ᱠᱚᱴᱷᱮᱱ ᱫᱚ ᱞᱟᱸᱫᱟ ᱦᱩᱭᱩᱜ ᱜᱮᱭᱟ ᱛᱟᱵᱚᱱ᱾ ᱟᱫᱚ ᱪᱮᱫ ᱤᱧ ᱢᱮᱱᱟ, ᱵᱷᱤᱰᱤᱭᱳ ᱫᱚ ᱡᱟᱹᱥᱛᱤ ᱵᱟᱹᱧ ᱞᱚᱢᱵᱟᱭᱟ᱾ ᱟᱨ ᱫᱩᱠ ᱠᱚᱥᱴᱚ ᱫᱚ ᱛᱟᱦᱮᱱ ᱜᱮᱭᱟ ᱡᱚᱛᱚ ᱦᱚᱲᱟᱜ ᱢᱟᱹᱱᱢᱤ ᱡᱤᱵᱚᱱ ᱨᱮ, ᱡᱚᱛᱚ ᱦᱚᱲᱟᱜ ᱞᱟᱭᱤᱯᱷ ᱨᱮ ᱫᱩᱠ ᱠᱚᱥᱴᱚ ᱫᱚ ᱛᱟᱦᱮᱱ ᱜᱮᱭᱟ᱾ ᱵᱚᱲᱦᱮ ᱛᱮᱜᱮ ᱨᱟᱹᱥᱠᱟᱹ ᱫᱚ ᱱᱤᱡᱮ ᱛᱮᱜᱮ ᱨᱟᱹᱥᱠᱟᱹ ᱦᱩᱭᱩᱜᱼᱟ᱾ ᱟᱨ ᱴᱷᱤᱠ ᱜᱮᱭᱟ ᱛᱟᱵᱚᱱ, ᱟᱨ ᱚᱲᱟᱜ ᱫᱩᱣᱟᱹᱨ ᱦᱚᱸ ᱱᱤᱛᱚᱜ ᱩᱭᱦᱟᱹᱨ ᱢᱟ ᱦᱤᱡᱩᱜ ᱠᱟᱱ ᱜᱮᱭᱟ᱾ ᱟᱭᱳ ᱛᱟᱠᱚ ᱥᱟᱞᱟᱜ ᱫᱤᱱ ᱜᱤᱧ ᱠᱟᱛᱷᱟᱜ ᱠᱟᱱᱟ, ᱟᱭᱳ ᱥᱟᱞᱟᱜ ᱛᱮᱦᱮᱧ ᱦᱚᱸᱧ ᱠᱟᱛᱷᱟᱭᱮᱱᱟ᱾ ᱟᱨ ᱚᱲᱟᱜ ᱨᱮᱱᱟᱜ ᱫᱩᱠ ᱥᱩᱠ ᱦᱚᱸ ᱱᱤᱛᱚᱜ ᱢᱟ ᱱᱤᱡᱮ ᱛᱮᱜᱮ ᱮᱠᱞᱟ ᱛᱮᱜᱮ ᱦᱮᱱᱰᱮᱞ ᱦᱩᱭᱩᱜ ᱠᱟᱱᱟ ᱪᱮ᱾ ᱱᱟᱥᱮᱱᱟᱜ ᱡᱤᱢᱤᱫᱟᱨᱤ ᱠᱚ ᱰᱷᱮᱨ ᱟᱠᱟᱱ ᱛᱮ ᱱᱟᱦᱟᱜ ᱦᱟᱱᱟ ᱱᱟᱣᱟ ᱯᱨᱚᱵᱞᱮᱢ, ᱫᱩᱠ ᱮᱴᱠᱮᱴᱚᱬᱮ ᱛᱟᱦᱮᱸ ᱜᱚᱫᱚᱜ ᱠᱟᱱ ᱜᱮᱭᱟ, ᱢᱚᱱᱮ ᱡᱤᱣᱤ ᱠᱚ ᱱᱟᱥᱮᱱᱟᱜ ᱫᱩᱠ ᱚᱱᱟ ᱦᱤᱥᱟᱹᱵ ᱛᱮ ᱱᱟᱦᱟᱜ ᱵᱩᱡᱷᱟᱹᱜ ᱠᱟᱱᱟ᱾ ᱟᱫᱚ ᱴᱷᱤᱠ ᱜᱮᱭᱟ, ᱵᱷᱤᱰᱤᱭᱳ ᱠᱚᱫᱚ ᱡᱟᱹᱥᱛᱤ ᱵᱟᱵᱚ ᱞᱚᱢᱵᱟᱭᱟ᱾ ᱟᱨ ᱪᱮᱫ ᱤᱧ ᱢᱮᱱᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱱᱮᱠᱥᱴ ᱵᱷᱤᱰᱤᱭᱳ ᱱᱟᱦᱟᱜ ᱟᱨᱦᱚᱸ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾